ᱥᱟᱹᱜᱩᱱ ᱡᱚᱦᱟᱨ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱛᱮᱦᱮᱧ ᱟᱵᱚ ᱥᱟᱞᱟᱜ ᱢᱮᱱᱟᱜ ᱠᱤᱱᱟ ᱟᱵᱚᱣᱟᱜ ᱪᱮᱱᱮᱞ ᱨᱮ ᱜᱚᱢᱠᱮ ᱢᱮᱱᱟᱜ ᱠᱤᱱᱟ ᱥᱩᱨᱡᱚ ᱥᱤᱝ ᱵᱮᱥᱨᱟ ᱜᱚᱢᱠᱮ ᱛᱤᱠᱤᱱ, ᱡᱟᱦᱟᱸᱭ ᱫᱚ JJP party ᱨᱤᱱ ᱚᱫᱷᱭᱚᱠᱠᱷᱚ ᱠᱟᱱᱟ ᱠᱤᱱ᱾ ᱟᱨᱦᱚᱸ ᱟᱡᱥᱩ ᱨᱤᱱ ᱥᱚᱝᱥᱛᱷᱟᱯᱚᱠ ᱠᱟᱱᱟ ᱠᱤᱱ, ᱡᱟᱦᱟᱸ ᱫᱚ 1990 ᱢᱟᱹᱥᱤᱭᱟ ᱨᱮ ᱜᱷᱟᱴᱥᱤᱞᱟ ᱠᱷᱚᱱ ᱵᱤᱫᱷᱟᱭᱚᱠ ᱦᱚᱸᱠᱤᱱ ᱛᱟᱦᱮᱸ ᱠᱟᱱᱟ᱾ ᱟᱨ ᱟᱹᱠᱤᱱᱟᱜ ᱢᱤᱫᱴᱮᱱ ᱠᱷᱚᱵᱚᱨ ᱠᱟᱜᱚᱡᱽ ᱚᱰᱚᱠᱚᱜ ᱠᱟᱱ ᱛᱟᱦᱮᱸᱫ 2014 ᱢᱟᱹᱥᱤᱭᱟ ᱨᱮ᱾ ᱟᱨᱦᱚᱸ ᱡᱷᱟᱲᱠᱷᱚᱸᱰ ᱨᱮᱱᱟᱜ ᱥᱛᱷᱤᱛᱤ ᱤᱫᱤ ᱠᱟᱛᱮᱫ ᱟᱹᱠᱤᱱ ᱥᱟᱞᱟᱜ ᱵᱚ ᱜᱟᱞᱚᱪᱟ᱾ ᱮᱱᱠᱷᱟᱱ ᱛᱚ ᱜᱚᱢᱠᱮ, ᱟᱹᱞᱤᱧᱟᱜ ᱪᱮᱱᱮᱞ ᱨᱮ ᱥᱟᱹᱜᱩᱱ ᱫᱟᱨᱟᱢ ᱟᱨ ᱡᱚᱦᱟᱨ ᱜᱮ᱾ ᱟᱪᱪᱷᱟ, ᱦᱮᱸ ᱢᱟ, ᱡᱚᱦᱟᱨ ᱜᱮ᱾ ᱱᱚᱣᱟ ᱦᱚ ᱥᱟᱱᱛᱟᱲ ᱱᱤᱭᱩᱡᱽ ᱡᱟᱦᱟᱸ ᱪᱮᱱᱮᱞ, ᱢᱟᱱᱮ ᱤᱭᱩᱴᱤᱭᱩᱵ ᱪᱮᱱᱮᱞ ᱯᱮ ᱪᱟᱹᱞᱩ ᱟᱠᱟᱫᱟ ᱠᱮᱣᱡᱷᱚᱨ ᱠᱷᱚᱡᱟᱜ, ᱩᱲᱤᱥᱥᱟ ᱯᱚᱱᱚᱛ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱡᱟᱜ᱾ ᱟᱪᱪᱷᱟ ᱜᱚᱢᱠᱮ, ᱟᱹᱞᱤᱧᱟᱜ ᱮᱛᱚᱦᱚᱵ ᱠᱩᱠᱞᱤ ᱛᱟᱦᱮᱱ ᱠᱟᱱᱟ᱾ ᱡᱷᱟᱲᱠᱷᱚᱸᱰ ᱱᱚᱜᱼᱚᱭ ᱧᱟᱢ ᱠᱟᱛᱮ 20 ᱥᱟᱞ ᱦᱩᱭᱮᱱ ᱜᱮᱭᱟ᱾ ᱛᱚ ᱱᱚᱣᱟ 20 ᱥᱟᱞ ᱵᱷᱤᱛᱤᱨ ᱨᱮ ᱪᱮᱫ ᱯᱚᱨᱤᱵᱚᱨᱛᱚᱱ ᱵᱤᱱ ᱧᱮᱞ ᱧᱟᱢ ᱟᱠᱟᱫᱼᱟ? ᱟᱨ ᱟᱯᱮ ᱠᱚᱜᱮ ᱞᱟᱹᱲᱦᱟᱹᱭ ᱠᱟᱛᱮ ᱡᱷᱟᱲᱠᱷᱚᱸᱰ ᱫᱚᱯᱮ ᱢᱩᱠᱛᱤ ᱞᱮᱜᱼᱟ᱾ ᱱᱚᱜᱼᱚᱭ ᱡᱮ ᱡᱷᱟᱲᱠᱷᱚᱸᱰ ᱯᱚᱱᱚᱛ ᱵᱮᱱᱟᱣ ᱮᱱᱟ, ᱱᱚᱣᱟ ᱫᱚ ᱟᱛᱨᱮ ᱟᱠᱟᱱᱟ᱾ ᱠᱚ ᱠᱩᱠᱢᱩ ᱞᱮᱫᱟ ᱡᱮ ᱡᱷᱟᱲᱠᱷᱚᱸᱰ ᱨᱮᱭᱟᱜ ᱢᱮᱯ ᱱᱚᱠᱥᱟ ᱠᱚ ᱵᱮᱱᱟᱣ ᱞᱮᱫᱟ᱾ ᱚᱱᱟ ᱞᱮᱠᱟ ᱛᱮᱫᱚ ᱡᱷᱟᱲᱠᱷᱚᱸᱰ ᱫᱚ ᱵᱟᱝ ᱧᱟᱢ ᱟᱠᱟᱱᱟ᱾ ᱡᱷᱟᱲᱠᱷᱚᱸᱰ ᱫᱚ ᱦᱩᱭᱩᱜ ᱠᱟᱱᱟ ᱵᱤᱦᱟᱨ, ᱵᱟᱝᱜᱟᱞ, ᱩᱲᱤᱥᱥᱟ, ᱢᱚᱫᱽᱫᱷᱚ ᱯᱨᱚᱫᱮᱥ ᱟᱨ ᱱᱚᱣᱟ ᱯᱩᱱᱭᱟᱹ ᱯᱚᱱᱚᱛ ᱨᱮᱭᱟᱜ ᱥᱤᱢᱟᱹ ᱢᱤᱞᱟᱹᱣ ᱠᱟᱛᱮ ᱡᱟᱦᱟᱸᱨᱮ ᱟᱹᱫᱤᱵᱟᱹᱥᱤ ᱢᱩᱞᱵᱟᱹᱥᱤ, ᱡᱟᱦᱟᱸᱨᱮ ᱡᱷᱟᱲᱠᱷᱚᱸᱰᱤ ᱠᱟᱞᱪᱟᱨ, ᱞᱟᱠᱪᱟᱨ, ᱢᱤᱫ ᱜᱮ ᱨᱚᱲ, ᱢᱤᱫ ᱜᱮ ᱟᱲᱟᱝ, ᱢᱤᱫ ᱜᱮ ᱛᱟᱲᱟᱢ, ᱢᱤᱫ ᱜᱮ ᱟᱹᱨᱤᱪᱟᱹᱞᱤ, ᱢᱤᱫ ᱜᱮ ᱡᱟᱹᱛᱤ ᱥᱟᱶᱛᱟ, ᱢᱟᱹᱡᱷᱤ ᱯᱟᱨᱜᱟᱱᱟ, ᱢᱟᱱᱠᱤ ᱢᱩᱸᱰᱟᱹ, ᱚᱱᱟ ᱠᱚ ᱢᱮᱱᱟᱜ ᱟᱠᱟᱫᱟ᱾ ᱟᱹᱫᱤᱢ ᱠᱚᱣᱟᱜ ᱢᱮᱱᱟᱜᱼᱟ, ᱥᱮᱫᱟᱭ ᱠᱚᱣᱟᱜ ᱥᱟᱶᱛᱟ, ᱜᱟᱶᱛᱟ, ᱱᱟᱜᱟᱢ ᱠᱚ, ᱟᱜᱟᱢ ᱠᱚ ᱩᱭᱦᱟᱹᱨ ᱠᱟᱛᱮ ᱜᱮ ᱱᱚᱣᱟ ᱯᱩᱱᱭᱟᱹ ᱯᱚᱱᱚᱛ ᱨᱮᱭᱟᱜ ᱥᱤᱢᱟᱹ ᱵᱮᱱᱟᱣ ᱠᱟᱛᱮ ᱢᱤᱫ ᱴᱷᱟᱹᱣᱠᱟᱹ ᱫᱷᱟᱨᱟ ᱢᱤᱫ ᱴᱷᱮᱡ ᱚᱱᱟ ᱡᱩᱢᱤᱫᱚᱜ ᱞᱟᱹᱜᱤᱫ ᱡᱷᱟᱲᱠᱷᱚᱸᱰ ᱯᱚᱱᱚᱛ ᱠᱚ ᱫᱟᱹᱵᱤ ᱞᱮᱫᱟ᱾ ᱢᱮᱱᱠᱷᱟᱱ ᱚᱱᱟ ᱡᱷᱟᱲᱠᱷᱚᱸᱰ ᱯᱚᱱᱚᱛ ᱫᱚ ᱫᱟᱹᱵᱤ ᱫᱟᱹᱵᱤ ᱛᱮ 1956 ᱨᱮᱫᱚ ᱚᱱᱟ ᱫᱟᱹᱵᱤ ᱫᱚ ᱱᱟᱠᱚᱡ ᱮᱱᱟ, ᱨᱤᱡᱮᱠᱴ ᱮᱱᱟ, ᱵᱟᱭ ᱵᱟᱛᱟᱣ ᱞᱮᱫᱟ᱾ ᱨᱟᱡᱽᱡᱚ ᱯᱩᱱᱚᱨᱜᱚᱴᱷᱚᱱ ᱟᱭᱳᱜᱽ, ᱥᱴᱮᱴ ᱨᱤᱚᱨᱜᱟᱱᱟᱭᱡᱮᱥᱚᱱ ᱠᱚᱢᱤᱥᱚᱱ, ᱩᱱ ᱡᱚᱠᱷᱚᱱ ᱵᱮᱱᱟᱣ ᱞᱮᱱᱟ 1956 ᱨᱮ, ᱚᱱᱟ ᱵᱮᱱᱟᱣ ᱞᱮᱱᱟ ᱛᱟᱢᱤᱞᱱᱟᱰᱩ ᱟᱨ ᱟᱱᱫᱷᱨᱚ ᱯᱨᱚᱫᱮᱥ, ᱵᱟᱨᱭᱟ ᱨᱟᱡᱽᱡᱚ ᱵᱮᱱᱟᱣ ᱞᱮᱱᱟ᱾ ᱤᱱᱟᱹ ᱛᱟᱭᱚᱢ ᱵᱮᱱᱟᱣ ᱮᱱᱟ 1960 ᱨᱮ ᱜᱩᱡᱽᱨᱟᱴ ᱟᱨ ᱢᱚᱦᱟᱨᱟᱥᱴᱨᱚ᱾ ᱤᱱᱟᱹ ᱯᱚᱨᱮ 1966 ᱨᱮ ᱵᱮᱱᱟᱣ ᱮᱱᱟ ᱯᱟᱧᱡᱟᱵ ᱠᱷᱚᱱ ᱦᱟᱨᱤᱭᱟᱱᱟ ᱟᱞᱟᱜᱽ ᱮᱱᱟ᱾ ᱤᱱᱟᱹ ᱛᱟᱭᱚᱢ ᱢᱤᱫᱴᱟᱝ ᱜᱨᱮᱴᱟᱨ ᱟᱥᱟᱢ ᱜᱮ 1971 ᱠᱷᱚᱱᱟᱜ ᱥᱟᱛᱴᱤ ᱨᱟᱡᱽᱡᱚ ᱨᱮ, ᱯᱚᱱᱚᱛ ᱨᱮ ᱦᱟᱹᱴᱤᱧ ᱮᱱᱟ᱾ ᱛᱚ ᱱᱚᱣᱟ ᱫᱚ ᱵᱷᱟᱨᱚᱛ ᱫᱤᱥᱚᱢ ᱯᱷᱩᱨᱜᱟᱹᱞ ᱞᱟᱦᱟ ᱛᱮᱦᱚᱸ 14ᱴᱤ ᱨᱟᱡᱽᱡᱚ ᱛᱟᱦᱮᱸ ᱠᱟᱱᱟ᱾ ᱟᱨ ᱵᱷᱟᱨᱚᱛ ᱫᱤᱥᱚᱢ ᱯᱷᱩᱨᱜᱟᱹᱞ ᱮᱱᱟ, ᱤᱱᱟᱹ ᱛᱟᱭᱚᱢ ᱱᱚᱣᱟ ᱨᱟᱡᱽ ᱨᱮᱭᱟᱜ ᱱᱚᱣᱟ ᱡᱟᱦᱟᱸᱭ ᱨᱟᱡᱽ ᱟᱹᱨᱤ ᱯᱟᱦᱴᱟ ᱯᱚᱱᱚᱛ ᱠᱚᱣᱟᱜ ᱦᱟᱹᱴᱤᱧ ᱦᱟᱯᱟᱴᱤᱧ ᱦᱩᱭᱱᱟ᱾ ᱚᱱᱟᱨᱮ ᱟᱵᱚ ᱡᱷᱟᱲᱠᱷᱚᱸᱰᱤ ᱠᱚ, ᱟᱹᱫᱤᱵᱟᱹᱥᱤ ᱠᱚᱣᱟᱜ ᱡᱟᱱᱟᱢ ᱫᱤᱥᱚᱢ ᱡᱷᱟᱲᱠᱷᱚᱸᱰ ᱫᱤᱥᱚᱢ ᱫᱚ ᱵᱟᱵᱚ ᱧᱟᱢ ᱞᱮᱫᱟ᱾ ᱛᱚ ᱤᱛᱤᱦᱟᱥ ᱱᱟᱜᱟᱢ ᱞᱤᱧ ᱯᱟᱲᱦᱟᱣ ᱠᱮᱫᱟ, ᱠᱷᱚᱸᱫᱽᱨᱚᱸᱫᱽ ᱚᱰᱚᱠ ᱠᱮᱫᱟᱞᱤᱧ, ᱨᱤᱥᱟᱨᱪ ᱠᱮᱫᱟᱞᱤᱧ, ᱚᱱᱩᱥᱚᱱᱫᱷᱟᱱ ᱠᱮᱫᱟᱞᱤᱧ, ᱯᱟᱲᱦᱟᱣ ᱠᱮᱫᱟᱞᱤᱧ, ᱟᱹᱞᱤᱧ ᱧᱮᱞ ᱠᱮᱫᱟ, ᱚᱱᱟ ᱰᱟᱦᱟᱨ ᱞᱤᱧ ᱧᱮᱞ ᱠᱮᱫᱟ᱾ ᱥᱤᱫᱩ ᱠᱟᱹᱱᱦᱩ ᱠᱚ 1855 ᱨᱮᱠᱚ ᱞᱟᱹᱲᱦᱟᱹᱭ ᱞᱮᱱ ᱛᱟᱦᱮᱸ ᱠᱟᱱᱟ᱾ ᱥᱤᱫᱩ ᱠᱟᱹᱱᱦᱩ, ᱪᱟᱸᱫᱽ ᱵᱷᱳᱭᱨᱚᱵ, ᱯᱷᱩᱞᱳ ᱡᱷᱟᱱᱚ, ᱥᱟᱱᱛᱟᱞ ᱯᱚᱨᱜᱟᱱᱟ ᱵᱷᱚᱜᱽᱱᱟᱰᱤ ᱟᱹᱛᱩ ᱨᱮ ᱥᱟᱱᱛᱟᱞ ᱵᱤᱫᱽᱨᱳᱦ ᱛᱟᱦᱮᱸ ᱠᱟᱱᱟ, ᱥᱟᱱᱛᱟᱞ ᱦᱩᱞ 1855 ᱨᱮ᱾ ᱟᱨᱚ 1831-32 ᱥᱟᱞ ᱨᱮᱫᱚ ᱠᱳᱞ ᱵᱤᱫᱽᱨᱳᱦ ᱦᱩᱭ ᱞᱮᱱ ᱛᱟᱦᱮᱸ ᱠᱟᱱᱟ᱾ ᱞᱟᱲᱠᱟ ᱠᱚ ᱠᱳᱞ ᱠᱚᱠᱚ ᱵᱤᱫᱽᱨᱳᱦ ᱞᱮᱫ ᱛᱟᱦᱮᱸ ᱠᱟᱱᱟ, ᱵᱤᱨᱟᱴ ᱟᱱᱫᱳᱞᱚᱱ ᱦᱩᱭ ᱛᱟᱦᱮᱸ᱾ ᱤᱱᱟᱹ ᱯᱚᱨᱮ ᱵᱤᱨᱥᱟ ᱢᱩᱱᱰᱟᱭ ᱩᱞᱜᱩᱞᱟᱱ ᱠᱮᱫᱟ᱾ ᱛᱚ ᱵᱷᱟᱨᱚᱛ ᱫᱤᱥᱚᱢ ᱯᱷᱩᱨᱜᱟᱹᱞ ᱨᱮᱭᱟᱜ ᱞᱟᱹᱲᱦᱟᱹᱭ ᱨᱮ ᱟᱵᱚᱣᱟᱜ ᱟᱹᱰᱤᱜᱟᱱ ᱮᱢᱮᱱ ᱢᱮᱱᱟᱜᱼᱟ, ᱟᱹᱰᱤᱜᱟᱱ ᱡᱳᱜᱽᱫᱟᱱ ᱢᱮᱱᱟᱜᱼᱟ᱾ ᱦᱮᱸ, ᱟᱹᱰᱤᱜᱟᱱ ᱡᱤᱣᱤ ᱵᱚ ᱟᱞᱟᱭ ᱟᱠᱟᱫᱟ ᱟᱵᱚ ᱟᱹᱫᱤᱢ ᱠᱷᱮᱨᱣᱟᱞ ᱵᱤᱨ ᱠᱚ᱾ ᱢᱮᱱᱠᱷᱟᱱ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱫᱚ ᱟᱵᱚ ᱫᱚ ᱪᱟᱯᱚ ᱡᱩᱲᱩ ᱵᱚ ᱧᱟᱢ ᱠᱮᱜᱼᱟ᱾ ᱚᱱᱟᱛᱮ ᱚᱱᱚᱬᱦᱮ ᱞᱤᱧ ᱚᱞ ᱟᱠᱟᱫᱟ, ᱵᱷᱟᱨᱚᱛ ᱫᱤᱥᱚᱢ ᱨᱤᱱᱤᱡ ᱟᱹᱫᱤᱢ ᱟᱢ ᱫᱚ ᱟᱢᱜᱮ ᱤᱛᱟᱹ ᱦᱩᱲᱩ, ᱟᱨ ᱜᱮᱞᱮ ᱵᱤᱞᱤ ᱠᱟᱛᱮ ᱦᱟᱹᱴᱤᱧ ᱡᱚᱠᱷᱟᱱ ᱟᱢᱜᱮ ᱪᱮᱫᱟᱜ ᱪᱟᱯᱚ ᱡᱩᱲᱩ? ᱟᱵᱚ ᱫᱚ ᱪᱟᱯᱚ ᱡᱩᱲᱩ ᱵᱚ ᱧᱟᱢᱟ᱾ ᱛᱚ ᱱᱚᱜᱼᱚᱭ ᱡᱮ ᱡᱷᱟᱲᱠᱷᱚᱸᱰ ᱧᱟᱢ ᱮᱱᱟ, ᱱᱚᱣᱟ ᱫᱚ ᱵᱤᱦᱟᱨ ᱨᱮᱭᱟᱜ ᱠᱮᱪᱟᱜ ᱠᱟᱛᱮ, ᱪᱷᱚᱴᱱᱟᱜᱽᱯᱩᱨ ᱥᱟᱱᱛᱟᱞ ᱯᱚᱨᱜᱟᱱᱟ ᱟᱞᱟᱜᱽ ᱠᱟᱛᱮ ᱡᱷᱟᱲᱠᱷᱚᱸᱰ ᱟᱞᱟᱜᱽ ᱮᱱᱟ᱾ ᱱᱤᱛ ᱦᱚᱸ ᱯᱚᱥᱪᱤᱢ ᱵᱚᱝᱜᱚ ᱨᱮᱭᱟᱜ ᱢᱮᱫᱽᱱᱟᱯᱩᱨ, ᱵᱟᱸᱠᱩᱲᱟ, ᱯᱩᱨᱩᱞᱤᱭᱟᱹ ᱚᱱᱟ ᱟᱛᱨᱮ ᱟᱠᱟᱱᱟ, ᱟᱛᱨᱟ ᱟᱠᱟᱱᱟ᱾ ᱱᱤᱛ ᱦᱚᱸ ᱩᱲᱤᱥᱥᱟ ᱯᱚᱱᱚᱛ ᱨᱮᱭᱟᱜ ᱯᱩᱱᱭᱟᱹ ᱡᱤᱞᱟᱹ, ᱢᱚᱭᱩᱨᱵᱷᱚᱸᱡᱽ, ᱠᱮᱣᱡᱷᱚᱨ, ᱥᱚᱢᱵᱚᱞᱯᱩᱨ, ᱥᱩᱱᱫᱚᱨᱜᱚᱲ, ᱱᱚᱣᱟ ᱯᱩᱱᱭᱟᱹ ᱡᱤᱞᱟᱹ ᱥᱟᱹᱢᱤᱞ ᱨᱮᱭᱟᱜ ᱢᱮᱱᱟᱜᱼᱟ, ᱫᱟᱹᱵᱤ ᱫᱚ ᱢᱮᱱᱟᱜᱼᱟ᱾ ᱱᱤᱛ ᱦᱚᱸ ᱱᱚᱣᱟ ᱪᱷᱚᱛᱤᱥᱜᱚᱲ ᱨᱮᱭᱟᱜ ᱨᱟᱭᱯᱩᱨ ᱟᱨ ᱥᱩᱨᱜᱩᱡᱟᱹ ᱨᱮᱱᱟᱜ ᱫᱟᱹᱵᱤ ᱫᱚ ᱢᱮᱱᱟᱜ ᱜᱮᱭᱟ᱾ ᱛᱚ ᱤᱧ ᱫᱚ 1986 ᱨᱮ ᱚᱞ ᱡᱷᱟᱲᱠᱷᱚᱸᱰ ᱥᱴᱩᱰᱮᱱᱴᱥ ᱤᱭᱩᱱᱤᱭᱚᱱ ᱟᱡᱥᱩ ᱜᱚᱨᱚᱢ ᱫᱚᱞᱤᱧ ᱵᱮᱱᱟᱣ ᱠᱮᱫᱟ᱾ ᱟᱨ ᱡᱟᱦᱟᱸ 50 ᱵᱚᱪᱷᱚᱨ ᱨᱮ ᱟᱱᱫᱳᱞᱚᱱ ᱵᱟᱝ ᱦᱩᱭᱟ, ᱱᱚᱝᱠᱟᱱᱟᱜ ᱥᱮᱸᱜᱮᱞ ᱵᱟᱝ ᱡᱩᱞ ᱞᱮᱱ ᱛᱟᱦᱮᱸ ᱠᱟᱱᱟ, ᱥᱤᱫᱩ ᱠᱟᱹᱱᱦᱩ ᱞᱮᱠᱟ, ᱵᱤᱨᱥᱟ ᱢᱩᱱᱰᱟ ᱞᱮᱠᱟ ᱞᱟᱹᱲᱦᱟᱹᱭ ᱵᱟᱝ ᱦᱩᱭ ᱞᱮᱱᱟ, ᱚᱱᱠᱟᱱᱟᱜ ᱞᱟᱹᱲᱦᱟᱹᱭ, ᱱᱚᱣᱟ ᱫᱚ ᱟᱱᱫᱳᱞᱚᱱ ᱫᱚ ᱵᱟᱝᱟ, ᱥᱤᱢ ᱥᱟᱹᱲᱤ ᱞᱮᱠᱟ ᱛᱩᱯᱩᱫ ᱞᱟᱹᱲᱦᱟᱹᱭ ᱢᱚᱭᱩᱨᱵᱷᱚᱸᱡᱽ ᱨᱮ ᱥᱮᱸᱜᱮᱞ ᱡᱩᱞ ᱞᱮᱱ ᱛᱟᱦᱮᱸ ᱠᱟᱱᱟ᱾ ᱛᱚ ᱱᱚᱣᱟ ᱫᱚ 15 ᱱᱚᱵᱷᱮᱢᱵᱚᱨ 2000 ᱨᱮ ᱡᱷᱟᱲᱠᱷᱚᱸᱰ ᱧᱟᱢ ᱮᱱᱟ᱾ ᱱᱚᱣᱟ ᱫᱚ ᱵᱤᱦᱟᱨ ᱠᱷᱚᱱ ᱟᱞᱟᱜ ᱠᱟᱛᱮ ᱡᱷᱟᱲᱠᱷᱚᱸᱰ ᱛᱷᱟᱯᱚᱱ ᱟᱠᱟᱱᱟ᱾ ᱢᱮᱱᱠᱷᱟᱱ 20 ᱵᱚᱪᱷᱚᱨ ᱨᱮ 11 ᱵᱟᱨ ᱢᱩᱠᱷᱭᱚᱢᱚᱱᱛᱨᱤ ᱠᱚ ᱵᱮᱱᱟᱣ ᱮᱱᱟ, ᱟᱨ 11 ᱵᱟᱨ ᱨᱮ 10 ᱵᱟᱨ ᱫᱚ ᱟᱹᱫᱤᱵᱟᱹᱥᱤ ᱜᱮ ᱢᱩᱠᱷᱭᱚᱢᱚᱱᱛᱨᱤ ᱠᱚ ᱵᱮᱱᱟᱣ ᱮᱱᱟ᱾ ᱢᱤᱫ ᱫᱷᱟᱣ ᱜᱮ ᱪᱷᱟᱹᱛᱤᱠ ᱡᱟᱹᱛᱤ ᱵᱮᱱᱟᱣ ᱮᱱᱟ, ᱫᱤᱠᱩᱭ ᱵᱮᱱᱟᱣ ᱮᱱᱟ᱾ ᱢᱮᱱᱠᱷᱟᱱ ᱱᱩᱠᱩ ᱟᱹᱫᱤᱵᱟᱹᱥᱤ ᱱᱚᱣᱟ ᱨᱟᱡᱽᱯᱟᱴ ᱵᱟᱠᱚ ᱪᱟᱞᱟᱣ ᱫᱟᱲᱮᱭᱟᱫᱟ᱾ ᱱᱤᱛ ᱦᱚᱸ ᱱᱚᱣᱟ ᱫᱚ ᱵᱟᱦᱨᱮ ᱫᱤᱥᱚᱢ ᱠᱚᱣᱟᱜ ᱥᱤᱧ ᱡᱟᱹᱨᱤ ᱪᱟᱞᱟᱜ ᱠᱟᱱᱟ, ᱱᱤᱛ ᱦᱚᱸ ᱫᱤᱠᱩ ᱠᱚᱣᱟᱜ ᱡᱟᱹᱨᱤ ᱪᱟᱞᱟᱜ ᱠᱟᱱᱟ᱾ ᱯᱩᱨᱱᱚ ᱨᱩᱯ ᱛᱮ ᱱᱚᱣᱟ ᱫᱚ ᱟᱹᱫᱤᱢ ᱠᱚᱣᱟᱜ ᱡᱟᱱᱟᱢ ᱫᱤᱥᱚᱢ, ᱧᱩᱛᱩᱢ ᱢᱟ ᱧᱩᱛᱩᱢ ᱮᱱᱟ ᱡᱷᱟᱲᱠᱷᱚᱸᱰ ᱟᱹᱫᱤᱢ ᱠᱚᱣᱟᱜ ᱡᱟᱱᱟᱢ ᱫᱤᱥᱚᱢ, ᱢᱮᱱᱠᱷᱟᱱ ᱱᱚᱰᱮ ᱚᱞ ᱪᱤᱠᱤ ᱞᱟᱹᱜᱩ ᱵᱟᱹᱱᱩᱜᱼᱟ, ᱥᱟᱱᱛᱟᱲ ᱯᱟᱹᱨᱥᱤ ᱞᱟᱹᱜᱩ ᱵᱟᱹᱱᱩᱜᱼᱟ, ᱱᱚᱰᱮ ᱯᱷᱤᱯᱛᱷ ᱥᱤᱰᱩᱞ ᱠᱟᱹᱱᱩᱱ ᱞᱟᱹᱜᱩ ᱵᱟᱹᱱᱩᱜᱼᱟ, ᱡᱚᱞ ᱡᱚᱝᱜᱚᱞ ᱡᱟᱢᱤᱱ, ᱱᱚᱰᱮ ᱦᱟᱥᱟ ᱵᱷᱟᱥᱟ ᱯᱮᱥᱟ ᱞᱟᱹᱜᱩ ᱵᱟᱹᱱᱩᱜᱼᱟ, ᱱᱚᱰᱮ ᱟᱹᱫᱤᱵᱟᱹᱥᱤᱭᱟᱜ ᱨᱟᱭᱱᱤᱛᱤ ᱵᱟᱹᱱᱩᱜᱼᱟ, ᱟᱹᱨᱤᱪᱟᱹᱞᱤ ᱢᱟᱱᱚᱛ ᱵᱟᱹᱱᱩᱜᱼᱟ, ᱯᱚᱨᱚᱵᱽ ᱯᱩᱱᱟᱹᱭ ᱪᱷᱩᱴᱤ ᱵᱟᱹᱱᱩᱜ ᱟᱹᱱᱤᱡ᱾ ᱟᱨ ᱡᱮᱛᱮ ᱯᱚᱱᱚᱛ ᱨᱮᱜᱮ ᱡᱟᱱᱟᱢ ᱟᱲᱟᱝ ᱛᱮ ᱡᱟᱱᱟᱢ ᱫᱤᱥᱚᱢ ᱠᱚ ᱚᱞ ᱮᱫᱟ, ᱡᱟᱹᱨᱤᱭᱮᱫᱟ ᱠᱚ, ᱥᱟᱥᱚᱱ ᱮᱫᱟ ᱠᱚ᱾ ᱵᱟᱝᱜᱟᱞ ᱨᱮ ᱵᱟᱝᱞᱟ ᱛᱮ, ᱩᱲᱤᱥᱥᱟ ᱨᱮ ᱩᱲᱤᱭᱟ ᱛᱮ, ᱜᱩᱡᱽᱨᱟᱴ ᱨᱮ ᱜᱩᱡᱽᱨᱟᱴᱤ ᱛᱮ, ᱟᱨ ᱯᱟᱧᱡᱟᱵᱤ ᱫᱚ ᱯᱟᱧᱡᱟᱵᱤ ᱛᱮ, ᱛᱟᱢᱤᱞ ᱨᱮ ᱛᱮᱞᱜᱩ ᱛᱮ, ᱠᱟᱱᱱᱟᱲ ᱛᱮ᱾ ᱢᱮᱱᱠᱷᱟᱱ ᱵᱷᱟᱨᱚᱛ ᱫᱤᱥᱚᱢ ᱯᱷᱩᱨᱜᱟᱹᱞ ᱮᱱᱟ, 75 ᱵᱚᱪᱷᱚᱨ ᱦᱩᱭᱱᱟ, ᱦᱚᱞᱟ ᱢᱟᱦᱫᱮᱨ ᱜᱮᱵᱚ ᱢᱟᱱᱟᱣ ᱠᱮᱫᱟ, ᱥᱟᱨ ᱥᱟᱹᱜᱩᱱ ᱠᱮᱫᱟ ᱵᱚ, ᱨᱟᱹᱥᱠᱟᱹ ᱨᱚᱢᱚᱡᱽ ᱠᱮᱫᱟ ᱵᱚ᱾ ᱢᱮᱱᱠᱷᱟᱱ ᱵᱷᱟᱨᱚᱛ ᱫᱤᱥᱚᱢ ᱨᱮᱱ ᱟᱹᱫᱤᱵᱟᱹᱥᱤ ᱫᱚ ᱯᱷᱩᱨᱜᱟᱹᱞ ᱵᱷᱟᱨᱚᱛ ᱫᱤᱥᱚᱢ ᱨᱮ ᱱᱤᱛ ᱦᱚᱸ ᱟᱵᱚ ᱜᱚᱵᱚᱞ ᱨᱮᱜᱮ ᱢᱮᱱᱟᱜ ᱵᱚᱱᱟ᱾ ᱡᱷᱟᱲᱠᱷᱚᱸᱰ ᱨᱮᱫᱚ ᱟᱵᱚ ᱫᱚ ᱧᱮᱞ ᱵᱤᱱ, ᱟᱹᱫᱤᱵᱟᱹᱥᱤ ᱢᱩᱠᱷᱭᱚᱢᱚᱱᱛᱨᱤ ᱱᱚᱰᱮ ᱡᱷᱟᱲᱠᱷᱚᱸᱰ ᱢᱩᱠᱛᱤ ᱢᱳᱨᱪᱟ ᱵᱟᱨ ᱥᱤᱵᱩ ᱥᱚᱨᱮᱱ ᱯᱮ ᱫᱷᱟᱣ ᱡᱷᱟᱲᱠᱷᱚᱸᱰ ᱢᱩᱠᱛᱤ ᱢᱳᱨᱪᱟ ᱨᱮᱱ ᱢᱩᱠᱷᱭᱚᱢᱚᱱᱛᱨᱤ ᱵᱮᱱᱟᱣ ᱮᱱᱟᱭ, ᱯᱮ ᱫᱷᱟᱣ᱾ ᱪᱮᱫ ᱦᱚᱸ ᱵᱟᱭ ᱪᱤᱠᱟᱹ ᱫᱟᱲᱮ ᱟᱠᱟᱫᱟ᱾ ᱟᱨ ᱱᱩᱭ ᱦᱮᱢᱚᱱᱛ ᱥᱚᱨᱮᱱ ᱡᱷᱟᱲᱠᱷᱚᱸᱰ ᱢᱩᱠᱛᱤ ᱢᱳᱨᱪᱟ ᱠᱷᱚᱱᱟᱜ ᱡᱷᱟᱲᱠᱷᱚᱸᱰ ᱟᱞᱟᱜᱽ ᱛᱟᱭᱚᱢ ᱵᱟᱨ ᱫᱷᱟᱣ ᱢᱩᱠᱷᱭᱚᱢᱚᱱᱛᱨᱤ, ᱦᱟᱱᱟ ᱫᱷᱟᱣ 2 ᱥᱮᱨᱢᱟ, ᱱᱤᱭᱟᱹ ᱫᱷᱟᱣ ᱯᱩᱨᱟᱹ 2 ᱥᱮᱨᱢᱟ᱾ ᱟᱨᱮ ᱚᱞᱪᱤᱠᱤ ᱛᱚ ᱞᱟᱹᱜᱩᱭ ᱢᱮ, ᱥᱟᱱᱛᱟᱲ ᱯᱟᱹᱨᱥᱤ ᱫᱚ ᱞᱟᱹᱜᱩᱭ ᱢᱮ, ᱡᱟᱱᱟᱢ ᱟᱲᱟᱝ ᱛᱮ ᱚᱞᱚᱜ ᱢᱮ, ᱡᱟᱱᱟᱢ ᱫᱤᱥᱚᱢ ᱫᱚ ᱡᱟᱹᱨᱤ ᱢᱮ᱾ ᱫᱤᱠᱩ ᱡᱟᱹᱨᱤ ᱟᱨ ᱥᱤᱭᱟᱹ ᱡᱟᱹᱨᱤ ᱫᱚ ᱪᱮᱫᱟᱜ ᱢᱮᱱᱟᱢᱟ ᱜᱚᱵᱚᱞ ᱨᱮ? ᱢᱟ ᱢᱟᱲᱟᱝ ᱥᱮᱫ ᱟᱨᱚ ᱠᱩᱞᱤ ᱡᱚᱝ ᱵᱤᱱ᱾ ᱟᱪᱪᱷᱟ, ᱢᱮᱱᱠᱷᱟᱱ ᱫᱚ ᱢᱚᱴᱟᱢᱩᱴᱤ ᱵᱷᱟᱵᱽ ᱨᱮ ᱟᱹᱵᱤᱱ ᱡᱟᱦᱟᱸ ᱵᱤᱱ ᱢᱮᱱᱮᱫᱼᱟ, ᱮᱱᱠᱷᱟᱱ ᱫᱚ ᱢᱚᱴᱟᱢᱩᱴᱤ ᱵᱷᱟᱵᱽ ᱨᱮ ᱡᱷᱟᱲᱠᱷᱚᱸᱰ ᱧᱟᱢ ᱠᱟᱛᱮ ᱫᱚ ᱪᱮᱫ ᱦᱚᱸ ᱯᱚᱨᱤᱵᱚᱨᱛᱚᱱ ᱫᱚ ᱵᱟᱭ ᱦᱩᱭ ᱟᱠᱟᱱᱟ ᱛᱟᱵᱚ? ᱮᱠᱟᱞ ᱜᱮ ᱵᱟᱝᱟ᱾ ᱯᱚᱨᱤᱵᱚᱨᱛᱚᱱ ᱫᱚ ᱪᱮᱫ? ᱢᱟᱱᱮ, ᱵᱷᱟᱨᱚᱛ ᱫᱤᱥᱚᱢ ᱨᱮ ᱯᱚᱱᱚᱛ ᱦᱟᱹᱴᱤᱧ ᱮᱱ ᱠᱷᱟᱱ ᱱᱚᱣᱟ ᱫᱚ ᱦᱩᱭᱩᱜ ᱠᱟᱱᱟ ᱡᱮ ᱡᱟᱦᱟᱨ ᱟᱭᱳ ᱟᱲᱟᱝ, ᱡᱟᱱᱟᱢ ᱟᱲᱟᱝ ᱛᱮ ᱡᱟᱱᱟᱢ ᱫᱤᱥᱚᱢ᱾ ᱡᱟᱱᱟᱢ ᱫᱤᱥᱚᱢ ᱫᱚ ᱡᱟᱱᱟᱢ ᱟᱲᱟᱝ ᱛᱮ ᱡᱟᱹᱨᱤ ᱢᱮ᱾ ᱢᱮᱱᱠᱷᱟᱱ ᱡᱟᱱᱟᱢ ᱫᱤᱥᱚᱢ ᱵᱟᱝᱜᱟᱞᱤ ᱫᱚ, ᱵᱟᱝᱜᱟᱞᱤ ᱠᱚᱣᱟᱜ ᱡᱟᱱᱟᱢ ᱫᱤᱥᱚᱢ ᱫᱚ ᱵᱟᱝᱜᱟᱞ, ᱟᱨ ᱡᱟᱱᱟᱢ ᱟᱲᱟᱝ ᱫᱚ ᱵᱟᱝᱞᱟ᱾ ᱛᱚ ᱚᱞ ᱮᱫᱟ ᱠᱚ, ᱨᱚᱲ ᱮᱫᱟ ᱠᱚ, ᱱᱚᱣᱟ ᱫᱚ ᱠᱟᱱᱟ ᱟᱠᱚᱣᱟᱜ ᱯᱷᱩᱨᱜᱟᱹᱞ ᱵᱷᱟᱨᱚᱛ ᱫᱤᱥᱚᱢ ᱨᱮ ᱯᱚᱱᱚᱛ᱾ ᱩᱲᱤᱥᱥᱟ ᱨᱮᱫᱚ ᱧᱟᱢ ᱮᱱᱟ ᱯᱚᱱᱚᱛ, ᱩᱲᱤᱭᱟ ᱠᱚᱫᱚ ᱩᱲᱤᱭᱟ ᱛᱮ ᱨᱚᱲ ᱮᱫᱟ ᱠᱚ, ᱚᱞ ᱮᱫᱟ ᱠᱚ, ᱱᱩᱠᱩ ᱫᱚᱠᱚ ᱯᱷᱩᱨᱜᱟᱹᱞ ᱟᱠᱟᱱᱟ᱾ ᱢᱮᱱᱠᱷᱟᱱ ᱟᱵᱚ ᱡᱮᱵᱚᱱ ᱧᱟᱢ ᱠᱮᱭᱟ, 20 ᱵᱚᱪᱷᱚᱨ ᱦᱩᱭᱱᱟ, 20 ᱵᱚᱨᱥᱚ ᱦᱩᱭᱱᱟ, ᱡᱷᱟᱲᱠᱷᱚᱸᱰ ᱫᱤᱥᱚᱢ ᱱᱟ ᱦᱤᱱᱫᱤ ᱛᱮᱵᱚᱱ ᱡᱟᱹᱨᱤᱭᱮᱜᱼᱟ᱾ ᱦᱮᱸ? ᱛᱚ ᱚᱱᱟᱛᱮ ᱞᱟᱲᱠᱟ ᱵᱷᱟᱥᱟ ᱛᱮᱠᱚ ᱞᱟᱹᱭ ᱞᱮᱫᱟ, ᱡᱷᱟᱲᱠᱷᱚᱸᱰ ᱫᱤᱥᱚᱢ ᱟᱵᱚᱣᱟᱜ, ᱫᱤᱠᱩ ᱡᱟᱹᱨᱤ ᱠᱟᱵᱩᱣᱟᱜ᱾ ᱡᱷᱟᱲᱠᱷᱚᱸᱰ ᱫᱤᱥᱚᱢ ᱟᱵᱚᱣᱟᱜ, ᱫᱤᱠᱩ ᱡᱟᱹᱨᱤ ᱟᱵᱚᱣᱟᱜ᱾ ᱰᱤᱮᱱ ᱪᱟᱴᱩ ᱟᱵᱚᱣᱟᱜ, ᱟᱨᱠᱤ ᱵᱷᱟᱴᱤ ᱠᱟᱵᱩᱣᱟᱜ᱾ ᱢᱟ ᱱᱤᱛᱚᱜ ᱚᱱᱟ ᱰᱤᱮᱱ ᱪᱟᱴᱩ ᱦᱚᱸ ᱟᱵᱚᱣᱟᱜ ᱵᱚ ᱢᱮᱱ ᱠᱟᱫᱟ, ᱟᱨ ᱟᱨᱠᱤ ᱵᱷᱟᱴᱤ ᱵᱚ ᱧᱩ ᱟᱠᱟᱫ, ᱩᱠᱩᱞ ᱰᱩᱵᱩᱞᱚᱜ ᱠᱟᱱᱟ ᱵᱚ᱾ ᱟᱨᱦᱚᱸ ᱫᱚᱨᱠᱟᱨᱚᱜ ᱠᱟᱱᱟ ᱦᱩᱞ, ᱢᱟᱱᱮ ᱢᱟᱨᱟᱝ ᱵᱨᱤᱦᱚᱛ ᱡᱷᱟᱲᱠᱷᱚᱸᱰ, ᱜᱨᱮᱴᱟᱨ ᱡᱷᱟᱲᱠᱷᱚᱸᱰ ᱫᱚᱨᱠᱟᱨᱚᱜ ᱠᱟᱱᱟ᱾ ᱟᱨ ᱛᱚᱵᱮ ᱮᱱᱟᱝ ᱜᱮ ᱟᱹᱫᱤᱵᱟᱹᱥᱤ ᱢᱮᱡᱚᱨᱤᱴᱤ ᱵᱚ ᱦᱤᱡᱩᱜᱚᱜᱼᱟ᱾ ᱟᱨ ᱢᱤᱫᱴᱟᱝ ᱵᱚᱨᱛᱚᱢᱟᱱ ᱡᱷᱟᱲᱠᱷᱚᱸᱰ ᱨᱮ ᱢᱩᱠᱷᱭᱚᱢᱚᱱᱛᱨᱤ ᱱᱚᱰᱮ, ᱵᱟᱝᱜᱟᱞ ᱨᱮ ᱢᱚᱢᱚᱛᱟ ᱵᱮᱱᱟᱨᱡᱤ, ᱩᱱᱤ ᱥᱟᱱᱛᱟᱲᱤ ᱯᱟᱹᱨᱥᱤ ᱟᱸᱜᱚᱪ ᱠᱮᱫᱟᱭ, ᱢᱟᱱᱟᱣ ᱠᱮᱫᱟᱭ, ᱵᱟᱛᱟᱣ ᱠᱮᱫᱟᱭ, ᱥᱤᱠᱨᱤᱛᱤ ᱮᱢ ᱠᱮᱫᱟᱭ, ᱢᱟᱱᱱᱚᱛᱟ ᱮᱢ ᱠᱮᱫᱟᱭ᱾ ᱚᱞᱪᱤᱠᱤ ᱛᱮ ᱠᱮᱡᱤ ᱴᱩ ᱯᱤᱡᱤ ᱠᱚ ᱯᱟᱲᱦᱟᱜ ᱠᱟᱱᱟ᱾ ᱱᱚᱛᱮ ᱠᱷᱚᱱ ᱰᱤᱜᱽᱨᱤ ᱠᱚ ᱧᱟᱢ ᱮᱫᱟ ᱯᱟᱹᱴᱷᱩᱣᱟᱹ ᱠᱚᱲᱟ ᱠᱩᱲᱤ, ᱟᱨ ᱪᱟᱹᱠᱨᱤ ᱠᱟᱱᱟ ᱠᱚ ᱵᱟᱝᱜᱟᱞ ᱨᱮ᱾ ᱢᱮᱱᱠᱷᱟᱱ ᱱᱩᱭ ᱫᱚ ᱦᱤᱱᱫᱤ ᱛᱮ ᱯᱟᱲᱦᱟᱣ ᱵᱚᱱᱟᱭ ᱜᱟᱛᱮ, ᱥᱟᱱᱛᱟᱲ ᱢᱩᱠᱷᱭᱚᱢᱚᱱᱛᱨᱤ ᱦᱤᱱᱫᱤ ᱛᱮ ᱯᱟᱲᱦᱟᱣ ᱞᱮᱭᱟ᱾ ᱟᱨ 22 ᱰᱤᱥᱮᱢᱵᱚᱨ 2003 ᱨᱮ ᱥᱟᱱᱛᱟᱲᱤ ᱯᱟᱹᱨᱥᱤ ᱫᱚ ᱵᱷᱟᱨᱚᱛ ᱥᱚᱨᱠᱟᱨ ᱫᱚ ᱥᱚᱝᱵᱤᱫᱷᱟᱱ ᱨᱮᱭᱟᱜ 8 ᱥᱤᱰᱩᱞ ᱨᱮ ᱢᱟᱱᱚᱛ ᱮᱢ ᱟᱠᱟᱫᱼᱟ᱾ ᱛᱮᱦᱮᱧ 18 ᱵᱚᱪᱷᱚᱨ ᱯᱟᱨᱚᱢᱮᱱᱟ, 19 ᱵᱚᱪᱷᱚᱨ ᱦᱩᱭᱩᱜ ᱞᱟᱹᱜᱤᱫ᱾ ᱢᱮᱱᱠᱷᱟᱱ 19 ᱵᱚᱪᱷᱚᱨ ᱦᱩᱭᱱᱟ, ᱡᱷᱟᱲᱠᱷᱚᱸᱰ ᱨᱮ ᱪᱮᱫᱟᱜ ᱵᱟᱝ ᱞᱟᱹᱜᱩ ᱟᱠᱟᱱᱟ? 20 ᱵᱚᱪᱷᱚᱨ ᱵᱮᱱᱟᱣ ᱮᱱᱟ ᱡᱷᱟᱲᱠᱷᱚᱸᱰ ᱨᱟᱡᱽ ᱵᱮᱱᱟᱣ ᱛᱮ, ᱟᱨ 19 ᱵᱚᱪᱷᱚᱨ ᱦᱩᱭᱩᱜ ᱠᱟᱱᱟ ᱱᱚᱣᱟ 22 ᱰᱤᱥᱮᱢᱵᱚᱨ 2003 ᱨᱮ ᱦᱩᱭᱩᱜ ᱠᱟᱱᱟ ᱱᱚᱣᱟ ᱮᱠᱫᱚᱢ ᱱᱚᱣᱟ ᱞᱟᱹᱜᱩ ᱟᱠᱟᱱᱟ᱾ ᱨᱚᱲ ᱮᱫᱟᱭ ᱢᱩᱠᱷᱭᱚᱢᱚᱱᱛᱨᱤ ᱥᱟᱱᱛᱟᱲ᱾ ᱱᱚᱣᱟ ᱠᱷᱚᱱ ᱞᱟᱡᱟᱣ ᱥᱚᱨᱚᱢ ᱪᱮᱫ ᱦᱩᱭ ᱫᱟᱲᱮᱭᱟᱜᱼᱟ? ᱪᱮᱫ ᱯᱷᱩᱨᱜᱟᱹᱞ? ᱡᱷᱟᱱᱰᱟ ᱵᱚ ᱨᱟᱠᱟᱵ ᱜᱮᱭᱟ ᱯᱷᱩᱨᱜᱟᱹᱞ, ᱮᱱᱮᱡ ᱥᱮᱨᱮᱧ ᱜᱮᱭᱟ ᱵᱚ ᱯᱷᱩᱨᱜᱟᱹᱞ, ᱵᱤᱥᱥᱚ ᱟᱹᱫᱤᱵᱟᱹᱥᱤ ᱫᱤᱵᱚᱥ 9 ᱛᱟᱹᱨᱤᱠᱷ ᱵᱚ ᱟᱹᱰᱤ ᱵᱚ ᱢᱟᱱᱟᱣ ᱠᱮᱜᱼᱟ ᱯᱟᱨᱟᱵᱽ ᱞᱮᱠᱟ᱾ ᱪᱮᱫ ᱟᱹᱭᱫᱟᱹᱨᱤ ᱞᱟᱹᱜᱤᱫ? ᱡᱚᱞ, ᱡᱚᱝᱜᱚᱞ, ᱡᱚᱢᱤᱱ, ᱦᱟᱥᱟ, ᱵᱷᱟᱥᱟ, ᱯᱮᱥᱟ ᱚᱠᱟᱭᱮᱱᱟ? ᱫᱷᱚᱨᱚᱢ ᱠᱳᱰ ᱵᱟᱭ ᱮᱢ ᱦᱚᱪᱚ ᱫᱟᱲᱮᱭᱟᱜ ᱵᱚᱱ ᱠᱟᱱᱟ, ᱦᱟᱹᱯᱤᱫ ᱛᱷᱤᱨ ᱡᱟᱹᱯᱤᱫ ᱛᱷᱤᱨ ᱟᱠᱟᱱᱟ᱾ ᱩᱱᱤ ᱦᱚᱸᱭ ᱛᱷᱤᱨ ᱟᱠᱟᱱᱟ᱾ ᱟᱨ ᱟᱵᱚᱨᱮᱱ ᱫᱚ ᱠᱚᱰᱟ ᱵᱤᱧ ᱞᱮᱠᱟ ᱠᱚ ᱚᱵᱚᱨ ᱟᱠᱟᱱᱟ᱾ ᱢᱟᱛᱚ ᱴᱷᱤᱠ ᱜᱮ ᱚᱵᱚᱨ ᱟᱠᱟᱱᱟ ᱵᱟᱝ ᱫᱚ᱾ ᱮᱴᱟᱜ ᱦᱚᱲᱟᱜ ᱠᱚᱞᱮ ᱨᱮᱵᱚ ᱦᱚᱵᱚᱨ ᱟᱠᱟᱱᱟ ᱟᱨ ᱵᱚᱰᱟ ᱵᱤᱧ ᱞᱮᱠᱟ ᱵᱚ ᱚᱵᱚᱨ ᱟᱠᱟᱱᱟ᱾ ᱟᱢ ᱫᱚᱢ ᱧᱟᱢᱟ ᱟᱹᱭᱫᱟᱹᱨᱤ᱾ ᱟᱨ ᱟᱢ ᱫᱚ ᱥᱟᱦᱟᱣ ᱟᱠᱟᱫ ᱫᱤᱠᱩ ᱠᱚᱣᱟᱜ ᱥᱤᱭᱟᱹᱡᱟᱹᱨᱤ᱾ ᱱᱚᱣᱟ ᱫᱚ ᱟᱹᱰᱤ, ᱟᱹᱰᱤ ᱥᱚᱨᱚᱢ ᱠᱟᱛᱷᱟ ᱠᱟᱱᱟ᱾ ᱟᱫᱚ ᱚᱱᱟᱛᱮ ᱟᱹᱞᱤᱧ ᱞᱤᱧ ᱢᱮᱱᱟ, ᱱᱤᱛ ᱦᱚᱸᱞᱤᱧ ᱢᱮᱱᱟ, ᱵᱮᱨᱮᱫ ᱢᱮᱥᱮ, ᱡᱮᱨᱮᱫ ᱢᱮᱥᱮ, ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱱᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ᱾ ᱟᱢᱜᱮ ᱚᱱᱚᱞᱤᱭᱟᱹ, ᱟᱢᱜᱮ ᱚᱱᱚᱲᱦᱤᱭᱟᱹ, ᱟᱢᱜᱮ ᱟᱢᱟᱜ ᱚᱞ ᱢᱮ ᱩᱥᱟᱹᱨᱟ, ᱥᱟᱶᱦᱮᱫ ᱛᱮᱜᱮ ᱨᱤᱞᱟᱹᱢᱟᱞᱟ ᱥᱟᱶᱛᱟᱭ ᱥᱩᱥᱟᱹᱨᱟ᱾ ᱢᱮᱱᱠᱷᱟᱱ ᱟᱢ ᱫᱚ ᱚᱠᱟᱨᱮᱢ ᱵᱮᱨᱮᱫ ᱠᱟᱱᱟ? ᱩᱯᱨᱩᱢ ᱵᱟᱝᱠᱷᱟᱱ ᱦᱚᱲ ᱠᱚ ᱢᱮᱛᱟᱢ ᱟᱢ ᱫᱚ ᱚᱠᱚᱭ? ᱯᱷᱩᱨᱜᱟᱹᱞ ᱫᱤᱥᱚᱢ ᱨᱮ ᱟᱹᱫᱤᱢ ᱟᱢ ᱫᱚ ᱟᱹᱭᱫᱟᱹᱨᱤᱢ ᱠᱚᱠᱚᱭ᱾ ᱩᱯᱨᱩᱢ ᱵᱟᱝᱠᱷᱟᱱ ᱦᱟᱯᱮᱱ ᱢᱤᱫ ᱫᱤᱱ ᱦᱤᱞᱳᱜ ᱮᱢ ᱟᱫᱚᱜ᱾ ᱡᱟᱱᱟᱢ ᱟᱲᱟᱝ ᱛᱟᱦᱮᱱ ᱛᱩᱞᱩᱡ ᱦᱟᱯᱮᱱ ᱡᱟᱱᱟᱢ ᱨᱚᱲ ᱛᱮᱢ ᱥᱟᱫᱚᱜ᱾ ᱦᱚᱸ, ᱱᱚᱣᱟ ᱢᱟ ᱧᱮᱞᱚᱜ ᱠᱟᱱ ᱜᱮᱭᱟ ᱡᱷᱟᱲᱠᱷᱚᱸᱰ ᱨᱮ, ᱢᱟᱱᱮ ᱱᱚᱜᱼᱚᱭ ᱱᱩᱱᱟᱹᱜ ᱟᱵᱚ ᱟᱹᱫᱤᱵᱟᱹᱥᱤ ᱢᱩᱠᱷᱭᱚᱢᱚᱱᱛᱨᱤ, ᱟᱵᱚ ᱟᱹᱫᱤᱵᱟᱹᱥᱤ ᱥᱚᱨᱠᱟᱨ ᱠᱚ ᱛᱟᱦᱮᱱ ᱨᱮᱦᱚᱸ ᱪᱮᱫ ᱦᱚᱸ ᱵᱟᱝ ᱠᱚ ᱪᱤᱠᱟᱹ ᱟᱠᱟᱫ ᱜᱮᱭᱟ᱾ ᱮᱱᱠᱷᱟᱱ ᱢᱟᱲᱟᱝ ᱥᱮᱫ ᱞᱤᱧ ᱞᱟᱦᱟᱜᱼᱟ᱾ ᱟᱪᱪᱷᱟ ᱜᱚᱢᱠᱮ, ᱱᱚᱣᱟ 2014 ᱥᱟᱞ ᱨᱮ ᱡᱟᱦᱟᱸ ᱢᱤᱫᱴᱮᱱ ᱠᱷᱚᱵᱚᱨ ᱠᱟᱜᱚᱡᱽ ᱵᱤᱱ ᱮᱛᱚᱦᱚᱵ ᱞᱮᱜᱼᱟ, ᱚᱱᱟ ᱠᱷᱚᱵᱚᱨ ᱠᱟᱜᱚᱡᱽ ᱟᱨᱦᱚᱸ ᱱᱤᱛᱚᱜ ᱧᱮᱞᱚᱜ ᱠᱟᱱᱟ, ᱟᱫᱚ ᱚᱱᱟ ᱪᱮᱫ ᱞᱮᱠᱟ, ᱚᱱᱟ ᱨᱮᱱᱟᱜ ᱤᱛᱤᱦᱟᱥ ᱞᱟᱹᱭ ᱵᱤᱱ, ᱪᱮᱫ ᱞᱮᱠᱟ ᱱᱤᱛᱚᱜ ᱚᱰᱚᱠᱚᱜ ᱠᱟᱱᱟ ᱪᱮ ᱪᱮᱫ ᱞᱮᱠᱟ ᱚᱱᱟ ᱚᱰᱚᱠ ᱨᱩᱣᱟᱹᱲᱮᱜᱼᱟ ᱵᱤᱱ? ᱦᱮᱸ, ᱦᱮᱸ, ᱫᱮᱠᱷᱚ, ᱤᱧ ᱫᱚ ᱡᱚᱠᱷᱚᱱ ᱠᱷᱚᱱᱤᱧ ᱡᱟᱱᱟᱢ ᱟᱠᱟᱱᱟ, ᱡᱚᱠᱷᱚᱱ ᱠᱷᱚᱱ ᱤᱧᱟᱹᱜ ᱜᱮᱭᱟᱱ ᱵᱤᱜᱽᱜᱟᱱ ᱵᱚᱦᱚᱜ ᱨᱮ ᱟᱹᱠᱤᱞ ᱜᱮᱭᱟᱱ ᱵᱚᱞᱚᱭᱮᱱᱟ, ᱚᱞᱚᱜ ᱯᱟᱲᱦᱟᱣ ᱠᱟᱛᱮᱧ ᱟᱹᱠᱤᱞ ᱜᱮᱭᱟᱱ ᱮᱱᱟ, ᱥᱮᱭᱟᱱ ᱮᱱᱟᱹᱧ, ᱟᱹᱠᱤᱞ ᱜᱮᱭᱟᱱ ᱮᱱᱟᱹᱧ, ᱫᱤᱥᱚᱢᱤᱧ ᱫᱟᱬᱟ ᱠᱮᱫᱟ, ᱫᱮᱥ ᱫᱤᱥᱚᱢ ᱜᱚᱴᱟᱧ ᱫᱟᱬᱟ ᱠᱮᱫᱟ, ᱜᱚᱴᱟ ᱢᱚᱭᱩᱨᱵᱷᱚᱸᱡᱽ, ᱠᱮᱣᱚᱱᱡᱷᱚᱨ, ᱵᱟᱨᱤᱯᱟᱫᱟ, ᱤᱱᱟᱹ ᱯᱚᱨᱛᱮ ᱜᱚᱴᱟ ᱵᱷᱩᱵᱽᱱᱮᱥᱚᱨ, ᱯᱩᱨᱤ, ᱩᱲᱤᱥᱥᱟᱧ ᱵᱷᱨᱚᱢᱚᱱ ᱠᱮᱫᱟ, ᱜᱚᱴᱟ ᱜᱮ ᱵᱚᱞᱮ, ᱜᱚᱴᱟ ᱢᱮᱫᱽᱱᱟᱯᱩᱨ, ᱵᱟᱸᱠᱩᱲᱟ, ᱯᱩᱨᱩᱞᱤᱭᱟᱹ, ᱵᱟᱝᱜᱟᱞ, ᱜᱚᱴᱟ ᱟᱥᱟᱢ, ᱠᱚᱠᱲᱟᱡᱷᱟᱲ, ᱟᱨ ᱜᱚᱴᱟ ᱥᱟᱱᱛᱟᱞ ᱯᱚᱨᱜᱚᱱᱟ, ᱡᱷᱟᱲᱠᱷᱚᱸᱰ, ᱵᱤᱦᱟᱨ, ᱵᱟᱵᱟ ᱛᱤᱞᱠᱟᱹ ᱢᱟᱹᱡᱷᱤ ᱚᱠᱟᱨᱮ ᱞᱟᱹᱲᱦᱟᱹᱭ ᱞᱮᱫᱟᱭ, ᱚᱠᱟᱨᱮ ᱡᱟᱱᱟᱢ, ᱚᱠᱟᱨᱮ ᱥᱤᱫᱩ ᱠᱟᱹᱱᱦᱩ ᱵᱷᱚᱜᱽᱱᱟᱰᱤ ᱟᱹᱛᱩ, ᱚᱠᱟᱨᱮ ᱯᱚᱱᱰᱤᱛ ᱨᱚᱜᱷᱩᱱᱟᱛᱷ ᱢᱩᱨᱢᱩ ᱰᱟᱸᱰᱵᱚᱥ, ᱚᱞᱪᱤᱠᱤ ᱥᱤᱨᱡᱚᱱᱤᱭᱟᱹ, ᱱᱚᱣᱟ ᱠᱚ ᱜᱚᱴᱟ ᱫᱮᱥ ᱫᱤᱥᱚᱢ ᱤᱧ ᱫᱟᱬᱟ ᱠᱮᱫᱟ, ᱱᱮᱯᱟᱞ ᱤᱧ ᱫᱟᱬᱟ ᱠᱮᱫᱟ, ᱵᱷᱩᱴᱟᱱ ᱤᱧ ᱫᱟᱬᱟ ᱠᱮᱫᱟ, ᱧᱮᱞ ᱠᱤᱫᱟᱹᱧ ᱟᱹᱫᱤᱵᱟᱹᱥᱤᱭᱟᱜ, ᱵᱤᱥᱮᱥ ᱠᱟᱨᱛᱮ ᱠᱷᱮᱨᱣᱟᱞ ᱵᱚᱝᱥᱚᱣᱟᱜ ᱪᱮᱫ ᱠᱚ ᱵᱟᱹᱱᱩᱜ ᱟᱹᱱᱤᱡ᱾ ᱟᱵᱚᱣᱟᱜ ᱫᱚ ᱵᱮᱯᱟᱨ ᱦᱚᱸ ᱵᱟᱹᱱᱩᱜᱼᱟ, ᱵᱮᱯᱟᱨ ᱦᱚᱸ ᱵᱟᱹᱱᱩᱜᱼᱟ᱾ ᱵᱮᱯᱟᱨ ᱢᱟᱱᱮ ᱠᱟᱨᱵᱟᱨ, ᱟᱹᱥᱩᱞᱚᱜ ᱠᱟᱱᱟ ᱠᱚ ᱦᱚᱲ ᱫᱚ᱾ ᱮᱴᱟᱜ ᱡᱟᱹᱛᱤ, ᱪᱷᱟᱹᱛᱤᱠ ᱡᱟᱹᱛᱤ ᱫᱚ ᱚᱱᱟ ᱵᱮᱯᱟᱨ ᱛᱮᱠᱚ ᱟᱹᱥᱩᱞᱚᱜ ᱠᱟᱱᱟ ᱠᱚ᱾ ᱪᱟᱹᱠᱨᱤ ᱱᱚᱠᱨᱤ ᱦᱚᱸ ᱢᱮᱱᱟᱜᱼᱟ ᱟᱨ ᱵᱮᱯᱟᱨ ᱟᱯᱟᱨ ᱢᱮᱱᱟᱜᱼᱟ᱾ ᱢᱮᱱᱠᱷᱟᱱ ᱟᱵᱚᱣᱟᱜ ᱫᱚ ᱵᱮᱯᱟᱨ ᱟᱯᱟᱨ ᱵᱟᱹᱱᱩᱜᱼᱟ ᱟᱨ ᱯᱮᱯᱟᱨ ᱵᱟᱹᱱᱩᱜᱼᱟ᱾ ᱚᱱᱟ ᱠᱷᱚᱵᱚᱨ, ᱯᱮᱯᱟᱨ ᱢᱟᱱᱮ ᱱᱤᱭᱩᱡᱽ ᱯᱮᱯᱟᱨ, ᱯᱮᱯᱟᱨ ᱢᱟᱱᱮ ᱠᱷᱚᱵᱚᱨ ᱠᱟᱜᱚᱡᱽ᱾ ᱦᱳᱭ᱾ ᱟᱹᱞᱤᱧ ᱞᱤᱧ ᱦᱩᱫᱤᱥ ᱠᱮᱫᱟ ᱡᱮ ᱪᱮᱫ ᱚᱱᱠᱟᱱᱟᱜ ᱥᱤᱨᱡᱚᱱ ᱦᱩᱭᱩᱜᱼᱟ᱾ ᱪᱷᱩᱴᱟᱹᱣ ᱞᱮᱫᱟ ᱠᱚ, ᱤᱧ ᱟᱸᱡᱚᱢ ᱞᱮᱫᱟ ᱟᱹᱰᱤ ᱢᱟᱲᱟᱝ ᱨᱮ, ᱟᱹᱰᱤ ᱟᱹᱰᱤ ᱧᱩᱛᱩᱢ, ᱟᱭᱢᱟ ᱧᱩᱛᱩᱢ ᱛᱮ, ᱚᱠᱚᱭ ᱫᱚ ᱢᱤᱫ ᱩᱭᱤᱠᱞᱤ ᱚᱰᱚᱠᱮᱫ ᱛᱟᱦᱮᱸ ᱠᱟᱱᱟᱭ ᱚᱞᱪᱤᱠᱤ ᱛᱮ, ᱚᱠᱚᱭ ᱫᱚ 15 ᱫᱤᱱ ᱨᱮ ᱚᱰᱚᱠᱮᱫᱟᱭ, ᱚᱠᱚᱭ ᱢᱟᱱᱛᱷᱞᱤ ᱢᱮᱜᱟᱡᱤᱱ᱾ ᱢᱮᱱᱠᱷᱟᱱ ᱰᱮᱞᱤ ᱱᱤᱭᱩᱡᱽ ᱯᱮᱯᱟᱨ ᱫᱚ ᱵᱷᱩᱵᱽᱱᱮᱥᱚᱨ ᱠᱷᱚᱱ ᱚᱱᱟ ᱫᱤᱥᱚᱢ ᱵᱮᱣᱨᱟ ᱢᱮᱱᱛᱮ ᱚᱠᱚᱭ ᱵᱮᱥᱨᱟ ᱧᱩᱛᱩᱢ ᱟᱹᱱᱤᱡ ᱚᱸᱰᱮ ᱮᱦᱚᱵ ᱞᱮᱫ ᱛᱟᱦᱮᱸᱫ᱾ ᱠᱤᱪᱷᱩ ᱫᱤᱱ ᱪᱟᱞᱟᱣᱮᱱᱟ, ᱪᱟᱞᱟᱣᱮᱱᱟ, ᱵᱚᱱᱫᱚᱭᱮᱱᱟ᱾ ᱟᱹᱞᱤᱧ ᱞᱤᱧ ᱩᱭᱦᱟᱹᱨ ᱠᱮᱫᱟ, ᱪᱮᱫᱟᱜ ᱵᱚᱱᱫᱚᱜ ᱠᱟᱱᱟ? ᱮᱠ ᱛᱚ ᱯᱩᱸᱡᱤ ᱵᱟᱹᱱᱩᱜᱼᱟ, ᱮᱠ ᱛᱚ ᱟᱵᱚᱨᱮᱱ ᱦᱚᱲ ᱠᱚ ᱯᱮᱯᱟᱨ ᱨᱮᱭᱟᱜ ᱢᱚᱨᱢᱚ ᱵᱟᱝᱠᱚ ᱵᱟᱲᱟᱭᱟ᱾ ᱦᱮᱸ, ᱩᱲᱤᱥᱥᱟ ᱨᱮ ᱩᱲᱤᱭᱟᱹ ᱥᱚᱢᱟᱡᱽ, ᱜᱚᱱᱚᱛᱚᱱᱛᱨᱚ, ᱯᱨᱚᱡᱟᱛᱚᱱᱛᱨᱚ, ᱚᱱᱟ ᱠᱚ ᱯᱟᱲᱦᱟᱣᱮᱫᱟ᱾ ᱵᱟᱝᱜᱟᱞᱤ ᱥᱟᱱᱛᱟᱲ ᱠᱚᱫᱚ ᱟᱱᱚᱱᱫᱚ ᱵᱟᱡᱟᱨ ᱯᱚᱛᱨᱤᱠᱟ, ᱡᱩᱜᱟᱱᱛᱚᱨ, ᱟᱡᱠᱟᱞ, ᱥᱚᱠᱟᱞ ᱥᱚᱠᱟᱞ, ᱤᱝᱞᱤᱥ ᱦᱤᱱᱫᱤ ᱴᱮᱞᱤᱜᱨᱟᱯᱷ, ᱥᱴᱮᱴᱥᱢᱮᱱ, ᱤᱱᱰᱤᱭᱟᱱ ᱮᱠᱥᱯᱨᱮᱥ, ᱚᱱᱟ ᱦᱤᱱᱫᱩᱥᱛᱟᱱ ᱴᱟᱭᱤᱢᱥ, ᱤᱠᱳᱱᱚᱢᱤᱠ ᱴᱟᱭᱤᱢᱥ, ᱡᱚᱛᱚ ᱠᱚ ᱯᱟᱲᱦᱟᱣᱮᱫᱟ᱾ ᱦᱤᱱᱫᱤ ᱛᱮ ᱯᱨᱚᱵᱷᱟᱛ ᱠᱷᱚᱵᱚᱨ, ᱫᱚᱭᱱᱤᱠ ᱡᱟᱜᱚᱨᱚᱱ, ᱦᱮᱸ, ᱟᱭᱢᱟ ᱯᱮᱯᱟᱨ ᱠᱚ, ᱦᱤᱱᱫᱩᱥᱛᱟᱱ ᱠᱚ ᱮᱢᱟᱱ ᱠᱚ ᱯᱟᱲᱦᱟᱣ ᱡᱚᱝ ᱠᱟᱱᱟ ᱠᱚ, ᱡᱚᱱᱚᱥᱚᱛᱛᱟ ᱠᱚ᱾ ᱞᱮᱠᱤᱱ ᱟᱵᱚᱣᱟᱜ ᱫᱚ ᱚᱠᱟᱨᱮ ᱵᱟᱹᱱᱩᱜ ᱟᱹᱱᱤᱡ᱾ ᱥᱟᱞᱟ ᱚᱞ ᱦᱚᱸ ᱮᱴᱟᱜ ᱵᱷᱟᱥᱟ ᱛᱮᱢ ᱚᱞ ᱯᱟᱲᱦᱟᱣ ᱡᱚᱝ ᱠᱟᱱᱟ, ᱯᱮᱯᱟᱨ ᱦᱚᱸ ᱮᱴᱟᱜ ᱦᱚᱲᱟᱜ ᱯᱮᱯᱟᱨ ᱡᱚᱝ ᱠᱟᱱᱟ, ᱟᱨ ᱯᱮᱯᱟᱨ ᱦᱚᱸ ᱩᱱᱠᱩ ᱴᱷᱮᱱ ᱜᱩᱛᱤ ᱫᱟᱥᱤ ᱟᱠᱟᱱᱟ, ᱜᱩᱛᱤ ᱠᱟᱹᱲᱢᱤ ᱟᱠᱟᱱᱟ᱾ ᱟᱹᱰᱤ ᱱᱟᱡᱮ ᱟᱵᱚ ᱟᱹᱫᱤᱵᱟᱹᱥᱤ ᱫᱚ ᱚᱠᱟᱨᱮ ᱢᱮᱱᱟᱢᱟ? ᱟᱹᱰᱤ ᱟᱹᱰᱤ ᱛᱤᱨᱡᱤᱱᱤ ᱫᱷᱟᱹᱨᱱᱟᱪᱟᱨ ᱫᱚ ᱟᱹᱰᱤ ᱟᱹᱰᱤ ᱫᱩᱠ ᱤᱧ ᱵᱩᱡᱷᱟᱹᱣᱟ ᱤᱧ ᱢᱟ ᱱᱚᱣᱟ ᱫᱚ᱾ ᱛᱤᱱᱟᱹᱜ ᱡᱮ ᱚᱱᱚᱬᱦᱮᱧ ᱚᱞ ᱟᱠᱟᱫ, ᱛᱤᱱᱟᱹᱜ ᱡᱮᱧ ᱵᱷᱟᱥᱚᱱ ᱟᱠᱟᱫᱼᱟ, ᱢᱮᱱᱠᱷᱟᱱ ᱦᱟᱺᱰᱤ ᱯᱟᱹᱣᱨᱟᱹ ᱨᱮᱠᱚ ᱡᱚᱵᱮ ᱟᱠᱟᱱᱟ ᱱᱩᱠᱩ ᱫᱚ᱾ ᱦᱩᱞ ᱦᱩᱞ ᱠᱚ ᱞᱟᱹᱭᱫᱟ, ᱡᱚᱛᱚ ᱱᱩᱠᱩ ᱟᱹᱛᱩ ᱫᱤᱥᱚᱢ ᱨᱮ ᱧᱩ ᱵᱩᱞ, MA BA pass ᱠᱚᱲᱟ ᱢᱳᱵᱟᱭᱤᱞ ᱠᱚ ᱥᱟᱵ ᱟᱠᱟᱫᱟ, ᱱᱚᱣᱟ ᱠᱟᱹᱴᱩᱵ ᱛᱮᱠᱚ ᱦᱚᱴᱚᱨ ᱵᱟᱲᱟ ᱡᱚᱝ ᱠᱟᱱᱟ ᱫᱤᱱ ᱨᱮ ᱜᱚᱴᱟ ᱫᱤᱱ ᱨᱮ᱾ ᱱᱩᱠᱩ ᱫᱚ ᱵᱷᱩᱜᱳᱞ ᱫᱚ ᱵᱟᱠᱚ ᱯᱟᱲᱦᱟᱣᱟ, ᱱᱩᱠᱩ ᱫᱚ ᱜᱩᱜᱩᱞ ᱠᱚ ᱯᱟᱲᱦᱟᱣᱮᱫᱟ᱾ ᱱᱩᱠᱩ ᱫᱚ ᱴᱮᱠᱥᱴ ᱵᱩᱠ ᱫᱚ ᱵᱟᱠᱚ ᱯᱟᱲᱦᱟᱣᱮᱫᱟ, ᱱᱩᱠᱩ ᱫᱚ ᱯᱷᱮᱥᱵᱩᱠ ᱠᱚ ᱯᱟᱲᱦᱟᱣᱮᱫᱟ᱾ ᱱᱩᱠᱩ ᱫᱚ ᱠᱚᱲᱟ ᱠᱩᱲᱤ ᱠᱚ ᱨᱤᱡᱷᱟᱹᱣ ᱵᱩᱡᱷᱤ ᱠᱟᱱᱟ ᱠᱚ, ᱚᱱᱟ ᱛᱮᱠᱚ ᱯᱷᱮᱥᱵᱩᱠ ᱮᱜᱼᱟ ᱱᱩᱠᱩ ᱫᱚ᱾ ᱱᱩᱠᱩ ᱫᱚ ᱱᱚᱣᱟ ᱟᱹᱠᱤᱞ ᱜᱮᱭᱟᱱ ᱫᱚ ᱵᱟᱹᱱᱩᱜ ᱟᱹᱱᱤᱡ᱾ ᱫᱩᱱᱤᱭᱟᱹ ᱚᱠᱟᱨᱮ ᱥᱮᱴᱮᱨ ᱮᱱᱟ? ᱛᱮᱦᱮᱧ ᱧᱮᱞ ᱵᱤᱱ, ᱱᱚᱣᱟ ᱚᱞᱤᱢᱯᱤᱠ ᱨᱮ ᱢᱤᱫᱴᱟᱝ ᱦᱚᱸ ᱥᱟᱱᱛᱟᱲ ᱚᱞᱤᱢᱯᱤᱠ ᱨᱮ ᱵᱟᱹᱱᱩᱜ᱾ ᱯᱷᱩᱴᱵᱚᱞ ᱯᱮ ᱮᱱᱮᱡ ᱠᱟᱱᱟ ᱥᱟᱱᱛᱟᱲ ᱠᱚᱲᱟ, ᱚᱠᱟᱨᱮ ᱱᱮᱥᱱᱟᱞ ᱯᱮ ᱮᱱᱮᱡ ᱠᱟᱱᱟ? ᱠᱨᱤᱠᱮᱴ ᱯᱮ ᱮᱱᱮᱡ ᱠᱟᱱᱟ ᱥᱟᱱᱛᱟᱲ ᱠᱚᱲᱟ, ᱚᱠᱟ ᱤᱱᱰᱤᱭᱟᱱ ᱠᱨᱤᱠᱮᱴ ᱨᱮ ᱢᱮᱱᱟᱢᱟ? ᱟᱜᱼᱥᱟᱨᱮᱢ ᱛᱩᱧ ᱮᱫᱟ, ᱵᱮᱡᱷᱟᱢ ᱛᱩᱧ ᱮᱫᱟ, ᱟᱹᱛᱩ ᱫᱤᱥᱚᱢ ᱨᱮᱢ ᱛᱩᱧᱮᱜᱼᱟ ᱠᱚᱲᱟ ᱠᱩᱲᱤ, ᱚᱠᱟᱨᱮ ᱟᱹᱨᱤᱪᱟᱹᱞᱤ ᱨᱮ ᱢᱮᱱᱟᱢᱟ? ᱢᱟᱱᱮ ᱨᱟᱹᱜᱤ ᱜᱮᱢ ᱵᱩᱡᱷᱟᱹᱣᱟ᱾ ᱟᱹᱫᱤᱵᱟᱹᱥᱤ ᱱᱩᱠᱩ ᱥᱮᱫᱟᱭ ᱨᱮᱱ ᱦᱟᱲᱟᱢ ᱨᱮᱱ ᱦᱟᱯᱲᱟᱢ ᱨᱮᱱ ᱥᱮᱨᱮᱧᱮᱜᱼᱟᱭ, ᱫᱩᱨᱟᱹᱝᱮᱜᱼᱟᱭ᱾ ᱟᱵᱚ ᱫᱚ ᱟᱹᱜᱤᱞ ᱦᱚᱲ, ᱢᱟᱲᱟᱝ ᱦᱚᱲ, ᱱᱤᱨᱚᱲ ᱦᱚᱲ, ᱡᱚᱛᱚᱢ ᱵᱮᱨᱵᱟᱫ ᱪᱟᱵᱟᱭᱮᱱᱟ᱾ ᱦᱟᱺᱰᱤ ᱯᱟᱹᱣᱨᱟᱹ ᱧᱩ ᱛᱮ ᱦᱤᱥᱟᱹ ᱥᱩᱭᱟᱹ ᱛᱮ, ᱦᱤᱥᱟᱹ ᱛᱮᱢ ᱪᱟᱵᱟᱭᱮᱱᱟ, ᱱᱤᱥᱟᱹ ᱛᱮᱢ ᱪᱟᱵᱟᱭᱮᱱᱟ᱾ ᱚᱞᱤᱢᱯᱤᱠ ᱨᱮ ᱵᱟᱹᱱᱩᱜ ᱢᱮᱭᱟ, ᱟᱨᱪᱟᱨᱤ ᱨᱮ ᱵᱟᱹᱱᱩᱜ ᱢᱮᱭᱟ, ᱯᱷᱩᱴᱵᱚᱞ ᱨᱮ ᱵᱟᱹᱱᱩᱜ ᱢᱮᱭᱟ, ᱠᱨᱤᱠᱮᱴ ᱨᱮ ᱵᱟᱹᱱᱩᱜ ᱢᱮᱭᱟ, ᱦᱚᱠᱤ ᱨᱮ ᱵᱟᱹᱱᱩᱜ ᱢᱮᱭᱟ᱾ ᱪᱮᱫ ᱨᱮ ᱢᱮᱱᱟᱢᱟ? ᱦᱟᱥᱯᱟᱛᱟᱞ ᱨᱮ ᱢᱮᱱᱟᱢᱟ? ᱢᱟᱲᱟᱝ ᱦᱚᱲᱮᱢ ᱛᱟᱭᱚᱢ ᱟᱠᱟᱱᱟ, ᱡᱮ ᱦᱚᱲ ᱜᱮᱵᱚᱱ ᱥᱮᱨᱮᱧ ᱡᱚᱝ ᱠᱟᱱᱟ᱾ ᱛᱚ ᱚᱱᱟ ᱫᱚᱞᱤᱧ ᱩᱭᱦᱟᱹᱨ ᱠᱮᱜᱼᱟ, ᱯᱮᱯᱟᱨ ᱵᱟᱹᱱᱩᱜᱼᱟ᱾ 2014 ᱨᱮ ᱠᱷᱚᱵᱚᱨ ᱠᱟᱜᱚᱡᱽ ᱧᱩᱛᱩᱢ ᱛᱮᱞᱤᱧ ᱨᱮᱡᱤᱥᱴᱨᱮᱥᱚᱱ ᱠᱮᱜᱼᱟ, ᱧᱟᱢ ᱮᱱᱟ ᱴᱟᱭᱴᱮᱞ, 9 ᱱᱚᱢᱵᱚᱨ ᱧᱟᱢ ᱮᱱᱟ᱾ ᱟᱨ ᱱᱤᱛᱚᱝ ᱛᱟᱞᱟ ᱨᱮᱞᱤᱧ ᱪᱷᱟᱯᱟ ᱚᱰᱚᱠᱮᱫ ᱛᱟᱦᱮᱱᱟ, 6 ᱪᱟᱸᱫᱚ ᱯᱷᱨᱤ ᱛᱮᱞᱤᱧ ᱦᱟᱹᱴᱤᱧ ᱠᱮᱫᱟ, ᱯᱩᱭᱥᱟᱹ ᱵᱟᱝ ᱨᱩᱣᱟᱹᱲ ᱞᱮᱱᱟ᱾ ᱢᱤᱫ ᱥᱮᱨᱢᱟ, 2 ᱥᱮᱨᱢᱟ ᱯᱷᱨᱤ ᱛᱮᱞᱤᱧ ᱦᱟᱹᱴᱤᱧ ᱠᱮᱜᱼᱟ, ᱢᱮᱱᱠᱷᱟᱱ ᱯᱩᱭᱥᱟᱹ ᱫᱚ ᱵᱟᱠᱚ ᱮᱢ ᱞᱮᱱᱟ᱾ ᱢᱮᱱᱟ, ᱟᱵᱚᱣᱟᱜ ᱯᱮᱯᱟᱨ ᱨᱮᱭᱟᱜ ᱯᱷᱨᱤ ᱛᱮᱜᱮ ᱛᱚ, ᱟᱵᱚᱣᱟᱜ ᱯᱮᱯᱟᱨ ᱫᱚ ᱪᱮᱫ ᱯᱩᱭᱥᱟᱹ? ᱢᱟᱥᱮ ᱥᱚᱢᱟᱡᱽᱫᱟᱨᱤ ᱦᱚᱲᱟᱜ ᱵᱩᱡᱷᱟᱹᱣ ᱵᱤᱱ, ᱯᱷᱚᱠᱚᱴ ᱛᱮ ᱪᱷᱟᱯᱟᱜᱼᱟ? ᱯᱮᱯᱟᱨ ᱫᱚ ᱯᱷᱚᱠᱚᱴ ᱛᱮᱢ ᱯᱟᱲᱦᱟᱣᱮᱜᱼᱟ, ᱩᱲᱤᱭᱟ ᱯᱮᱯᱟᱨ᱾ ᱯᱚᱛᱚᱵ ᱫᱚ ᱯᱷᱚᱠᱚᱴ ᱛᱮᱢ ᱮᱢᱟᱢ ᱠᱟᱱᱟ, ᱟᱢ ᱫᱚ ᱯᱚᱞᱟᱛᱮ᱾ ᱡᱟᱦᱟᱱᱟᱜ ᱜᱮᱢ ᱠᱷᱚᱡᱚᱜ ᱠᱟᱱᱟ ᱯᱚᱞᱟᱛᱮ, ᱟᱞᱚ ᱦᱩᱭᱩᱜ ᱢᱟ ᱦᱟᱞᱟᱛᱮ᱾ ᱚᱱᱟ ᱠᱚᱱᱥᱮᱯᱴ ᱢᱮᱱᱟᱜ ᱛᱟᱵᱚᱱᱟ᱾ ᱟᱹᱫᱤᱵᱟᱹᱥᱤ ᱠᱷᱚᱡᱚᱜ ᱠᱟᱱᱟ ᱯᱚᱞᱟᱛᱮ, ᱡᱚᱢ ᱧᱩᱭᱟᱭ ᱯᱚᱞᱟᱛᱮ, ᱟᱞᱚ ᱦᱩᱭᱩᱜ ᱢᱟ ᱦᱟᱞᱟᱛᱮ᱾ ᱚᱱᱟ ᱯᱚᱞᱟᱛᱮ, ᱟᱞᱚ ᱦᱩᱭᱩᱜ ᱢᱟ ᱦᱟᱞᱟᱛᱮ, ᱚᱱᱟ ᱠᱚᱱᱥᱮᱯᱴ ᱢᱮᱱᱟᱜᱼᱟ ᱱᱤᱛᱚᱜ᱾ ᱱᱤᱛᱚᱜ ᱚᱱᱟ ᱜᱮ ᱢᱮᱱᱟᱜᱼᱟ ᱟᱹᱫᱤᱵᱟᱹᱥᱤ ᱫᱚ᱾ ᱟᱹᱞᱤᱧ ᱞᱤᱧ ᱥᱤᱨᱡᱚᱱ ᱠᱮᱫᱟ ᱠᱷᱚᱵᱚᱨ ᱠᱟᱜᱚᱡᱽ 2014 ᱨᱮ, ᱟᱨ ᱱᱚᱣᱟ ᱠᱚᱱᱴᱤᱱᱤᱭᱩ ᱚᱰᱚᱠ ᱮᱱᱟ 1 ᱱᱚᱵᱷᱮᱢᱵᱚᱨ 2015, ᱠᱳᱞᱠᱟᱛᱟ ᱵᱤᱥᱥᱚᱵᱤᱫᱽᱫᱟᱞᱚᱭ ᱚᱱᱟ ᱯᱚᱨᱤᱥᱚᱨ ᱨᱮ ᱯᱩᱨᱟᱹ ᱵᱷᱟᱨᱚᱛ ᱫᱤᱥᱚᱢ ᱨᱮᱱ ᱢᱟᱨᱟᱝ ᱢᱟᱨᱟᱝ ᱜᱟᱹᱠᱷᱩᱲᱟ ᱠᱚᱠᱚ ᱛᱟᱦᱮᱸ ᱠᱟᱱᱟ ᱚᱸᱰᱮ, ᱤᱵᱷᱮᱱ ᱢᱟᱹᱡᱷᱤ ᱮᱢᱟᱱ ᱠᱚ ᱛᱟᱦᱮᱸ ᱠᱟᱱᱟ ᱚᱱᱟ ᱡᱟᱭᱜᱟ ᱨᱮ᱾ ᱟᱨ ᱚᱱᱠᱟ ᱜᱮ ᱟᱭᱢᱟ ᱦᱚᱲ ᱠᱚ ᱛᱟᱦᱮᱸ ᱠᱟᱱᱟ, ᱵᱤᱦᱟᱨ, ᱵᱟᱝᱜᱟᱞ, ᱩᱲᱤᱥᱥᱟ, ᱟᱥᱟᱢ ᱨᱮᱱ ᱦᱚᱲ᱾ ᱩᱱᱠᱩ ᱛᱟᱞᱟᱨᱮ 1 ᱱᱚᱵᱷᱮᱢᱵᱚᱨ 2015 ᱠᱷᱚᱱ ᱯᱳᱭᱞᱳ ᱯᱟᱵᱽᱞᱤᱠᱮᱥᱚᱱ ᱮᱱᱟ ᱠᱷᱚᱵᱚᱨ ᱠᱟᱜᱚᱡᱽ, ᱚᱞ ᱪᱤᱠᱤ ᱛᱮ ᱫᱤᱱᱟᱹᱢ ᱠᱷᱚᱵᱚᱨ, ᱰᱮᱞᱤ ᱱᱤᱭᱩᱡᱽ ᱯᱮᱯᱟᱨ᱾ ᱚᱱᱟ ᱨᱮᱱ ᱛᱷᱟᱯᱚᱱᱤᱭᱟᱹ ᱫᱚ ᱟᱹᱞᱤᱧ ᱠᱟᱱᱟᱞᱤᱧ, ᱥᱤᱨᱡᱚᱱᱤᱭᱟᱹ ᱫᱚ ᱟᱹᱞᱤᱧ ᱠᱟᱱᱟᱞᱤᱧ᱾ ᱟᱨ ᱛᱟᱞᱟᱨᱮ ᱵᱚᱱᱫᱚ ᱞᱮᱱᱟ, ᱟᱨ ᱞᱤᱧ ᱠᱚᱱᱴᱤᱱᱤᱭᱩ ᱟᱠᱟᱫᱟ᱾ ᱱᱤᱛᱚᱜ ᱫᱚ ᱚᱱᱞᱟᱭᱤᱱ khobor.com ᱧᱮᱞ ᱯᱮ, ᱰᱮᱞᱤ ᱯᱮ ᱧᱟᱢᱟ, ᱟᱯᱮ ᱠᱷᱚᱵᱚᱨ ᱵᱷᱮᱡᱟᱭ ᱯᱮ, ᱠᱷᱚᱵᱚᱨ ᱪᱷᱟᱯᱟᱜᱼᱟ᱾ ᱱᱤᱛᱚᱜ ᱪᱷᱟᱯᱟᱜ ᱠᱟᱱᱟ, ᱰᱮᱞᱤ ᱚᱱᱞᱟᱭᱤᱱ ᱨᱮ ᱢᱮᱱᱟᱜᱼᱟ᱾ ᱢᱮᱱᱠᱷᱟᱱ DABP ᱨᱮᱭᱟᱜ ᱢᱟᱢᱞᱟ ᱯᱮᱱᱰᱤᱝ ᱢᱮᱱᱟᱜᱼᱟ, ᱱᱤᱭᱟᱹ ᱟᱜᱚᱥᱴ ᱢᱟᱹᱦᱱᱟᱹ ᱨᱮ ᱧᱟᱢᱚᱜ ᱨᱮᱭᱟᱜ ᱢᱮᱱᱟᱜᱼᱟ᱾ ᱡᱩᱫᱤ DABP ᱮᱱᱟ, ᱮᱱᱠᱷᱟᱱ ᱩᱲᱤᱥᱥᱟ ᱠᱷᱚᱱᱟᱜ ᱮᱰᱤᱥᱚᱱ ᱞᱤᱧ ᱚᱰᱚᱠᱟ᱾ ᱡᱷᱟᱲᱠᱷᱚᱸᱰ ᱮᱰᱤᱥᱚᱱ ᱫᱚ ᱡᱟᱢᱥᱮᱫᱽᱯᱩᱨ ᱠᱷᱚᱱ ᱚᱰᱚᱠᱚᱜ ᱠᱟᱱᱟ ᱱᱤᱛᱚᱝ ᱵᱟᱹᱨᱥᱤ᱾ ᱟᱨ ᱡᱚᱠᱷᱚᱱ DABP ᱧᱟᱢᱚᱜᱚᱜᱼᱟ ᱠᱮᱱᱫᱨᱚ ᱥᱚᱨᱠᱟᱨ ᱠᱷᱚᱱᱟᱜ ᱯᱨᱚᱢᱟᱱ ᱯᱚᱛᱨᱚ, ᱮᱱᱠᱷᱟᱱ ᱩᱲᱤᱥᱥᱟ ᱨᱮ ᱞᱤᱧ ᱩᱪᱷᱟᱹᱱ, ᱚᱸᱰᱮ ᱠᱷᱚᱱ ᱯᱟᱵᱽᱞᱤᱠᱮᱥᱚᱱ ᱦᱩᱭᱩᱜᱼᱟ, ᱟᱨ ᱵᱟᱝᱜᱟᱞ ᱠᱷᱚᱱ ᱦᱚᱸ ᱯᱟᱵᱽᱞᱤᱠᱮᱥᱚᱱ ᱦᱩᱭᱩᱜᱼᱟ, ᱟᱨ ᱱᱚᱛᱮ ᱟᱥᱟᱢ ᱠᱷᱚᱱᱟᱜ ᱦᱚᱸ ᱯᱟᱵᱽᱞᱤᱠᱮᱥᱚᱱ ᱦᱩᱭᱩᱜᱼᱟ᱾ ᱱᱩᱱ ᱢᱟᱨᱟᱝᱟᱜ ᱠᱟᱨᱚᱵᱟᱨ ᱞᱟᱹᱜᱤᱫ ᱞᱤᱧ ᱠᱩᱨᱩᱢᱩᱴᱩ ᱞᱤᱧ ᱪᱷᱩᱴᱟᱹᱣ ᱟᱠᱟᱱᱟ᱾ ᱠᱷᱚᱵᱚᱨ ᱠᱟᱜᱚᱡᱽ, ᱱᱤᱛᱚᱜ ᱫᱚ ᱟᱵᱚᱣᱟᱜ ᱠᱷᱚᱵᱚᱨ ᱠᱟᱜᱚᱡᱽ ᱢᱮᱱᱟᱜᱼᱟ, ᱰᱮᱞᱤ ᱱᱤᱭᱩᱡᱽ ᱯᱮᱯᱟᱨ ᱢᱮᱱᱟᱜᱼᱟ, ᱩᱲᱤᱭᱟᱹ ᱛᱮᱦᱚᱸ ᱢᱮᱱᱟᱜᱼᱟ, ᱵᱟᱝᱞᱟ ᱛᱮ ᱢᱮᱱᱟᱜᱼᱟ᱾ ᱯᱩᱨᱟᱹ ᱵᱷᱟᱨᱚᱛ ᱫᱤᱥᱚᱢ ᱨᱮ 800 ᱠᱷᱚᱱᱟᱜ ᱡᱟᱹᱥᱛᱤ ᱯᱨᱤᱱᱴ ᱢᱤᱰᱤᱭᱟ ᱢᱮᱱᱟᱜᱼᱟ᱾ ᱡᱮ ᱡᱟᱨ ᱞᱮᱝᱜᱩᱭᱮᱡᱽ ᱛᱮ, ᱟᱭᱳ ᱟᱲᱟᱝ ᱛᱮ ᱠᱷᱚᱵᱚᱨ ᱠᱟᱜᱚᱡᱽ ᱠᱚ ᱯᱟᱲᱦᱟᱣᱮᱫᱼᱟ ᱠᱚ, ᱪᱷᱟᱯᱟᱭᱮᱫᱼᱟ ᱠᱚ᱾ ᱢᱮᱱᱠᱷᱟᱱ ᱟᱵᱚ ᱟᱹᱫᱤᱵᱟᱹᱥᱤᱭᱟᱜ ᱥᱟᱱᱛᱟᱲᱟᱜ ᱚᱞᱪᱤᱠᱤ ᱨᱮᱭᱟᱜ ᱫᱚ ᱠᱚᱱᱴᱤᱱᱤᱭᱩᱟᱥ ᱵᱟᱹᱱᱩᱜᱼᱟ, ᱵᱟᱠᱚ ᱫᱟᱲᱮᱭᱟᱜᱼᱟ᱾ ᱢᱟ ᱴᱤᱠᱟᱹᱣ ᱫᱚᱦᱚ ᱟᱠᱟᱱᱟᱞᱤᱧ ᱟᱹᱞᱤᱧ ᱦᱚᱲ ᱠᱚᱣᱟᱜ ᱟᱥᱟ ᱵᱷᱚᱨᱥᱟ ᱛᱮ᱾ ᱟᱥᱚᱜ ᱟᱹᱞᱤᱧ ᱦᱤᱡᱩᱜ ᱠᱟᱱ ᱫᱤᱱ ᱨᱮ ᱱᱚᱣᱟ ᱮᱴᱟᱜ ᱯᱮᱯᱟᱨ ᱞᱮᱠᱟᱜᱮ ᱮᱠᱫᱚᱢ ᱯᱨᱤᱱᱴ ᱯᱟᱵᱽᱞᱤᱠ ᱠᱚ ᱧᱟᱢᱟ᱾ ᱯᱩᱨᱟᱹ ᱵᱷᱟᱨᱚᱛ ᱡᱟᱠᱟᱛ ᱟᱞᱟᱜᱽ ᱟᱞᱟᱜᱽ ᱯᱚᱱᱚᱛ ᱠᱷᱚᱱᱟᱜ ᱮᱰᱤᱥᱚᱱ ᱠᱟᱛᱮ ᱱᱚᱣᱟ ᱧᱟᱢᱚᱜᱼᱟ᱾ ᱱᱩᱱ ᱢᱟᱨᱟᱝ ᱠᱟᱹᱢᱤ ᱠᱩᱨᱩᱢᱩᱴᱩ ᱞᱤᱧ ᱪᱷᱩᱴᱟᱹᱣ ᱟᱠᱟᱱᱟ ᱟᱹᱞᱤᱧ᱾ ᱟᱪᱪᱷᱟ ᱜᱚᱢᱠᱮ᱾ ᱦᱚᱲ ᱠᱚᱣᱟᱜ ᱜᱚᱲᱚ ᱜᱚᱯᱚᱲᱚ ᱵᱟᱹᱱᱩᱜᱼᱟ, ᱟᱵᱚᱣᱟᱜ ᱫᱚ ᱦᱤᱸᱥᱟᱹ ᱥᱩᱭᱟᱹ ᱛᱮ ᱟᱵᱚ ᱫᱚᱵᱚᱱ ᱦᱤᱸᱥᱟᱹ ᱥᱮᱸᱜᱮᱞ ᱛᱮ, ᱦᱮᱸ, ᱦᱤᱸᱥᱟᱹ ᱛᱮ ᱦᱚᱲ ᱠᱚ ᱵᱩᱞᱩᱜ ᱠᱟᱱᱟ, ᱦᱤᱸᱥᱟᱹ ᱥᱮᱸᱜᱮᱞ ᱛᱮ ᱥᱟᱶᱛᱟ ᱡᱩᱞᱩᱜ ᱠᱟᱱᱟ᱾ ᱟᱪᱪᱷᱟ ᱜᱚᱢᱠᱮ, ᱦᱟᱺᱰᱤ ᱯᱟᱹᱣᱨᱟᱹ ᱱᱤᱥᱟᱹ ᱛᱮ ᱦᱚᱲ ᱠᱚ ᱵᱩᱞᱩᱜ ᱠᱟᱱᱟ, ᱦᱤᱸᱥᱟᱹ ᱥᱮᱸᱜᱮᱞ ᱛᱮ ᱥᱟᱶᱛᱟ ᱡᱩᱞᱩᱜ ᱠᱟᱱᱟ᱾ ᱢᱟ ᱢᱟᱲᱟᱝ ᱥᱮᱱ ᱟᱨᱚ ᱪᱮᱫ ᱠᱩᱠᱞᱤ ᱨᱮᱭᱟᱜ ᱢᱮᱱᱟᱜᱼᱟ? ᱢᱮᱱᱮᱫ ᱞᱤᱧ, ᱱᱤᱛ ᱫᱚ ᱮᱱᱠᱷᱟᱱ ᱯᱨᱤᱱᱴ ᱫᱚ ᱵᱟᱭ ᱪᱟᱞᱟᱜ ᱠᱟᱱᱟ? ᱯᱨᱤᱱᱴ ᱠᱟᱛᱮ ᱫᱚ ᱱᱤᱛ ᱵᱟᱝ ᱚᱰᱚᱠ ᱦᱟᱛᱟᱲᱚᱜ ᱠᱟᱱᱟ, ᱱᱤᱛᱚᱜ ᱯᱮᱱᱰᱤᱝ ᱢᱮᱱᱟᱜᱼᱟ᱾ DABP Delhi, Bharat ᱥᱚᱨᱠᱟᱨ ᱱᱚᱣᱟ ᱟᱜᱚᱥᱴ ᱢᱟᱹᱦᱱᱟᱹ ᱨᱮᱜᱮ DABP certificate ᱧᱟᱢ ᱞᱮᱱᱠᱷᱟᱱ ᱟᱹᱰᱤ ᱢᱟᱨᱟᱝ ᱫᱟᱲᱮ ᱧᱟᱢᱚᱜᱚᱜᱼᱟ᱾ ᱟᱫᱚ ᱛᱤᱥ ᱦᱚᱸ ᱵᱟᱝ ᱵᱚᱱᱫᱚᱜᱼᱟ᱾ ᱠᱮᱱᱫᱨᱚ ᱥᱚᱨᱠᱟᱨ ᱮᱰ ᱮᱢᱚᱜᱚᱜᱼᱟ, ᱨᱟᱡᱽᱡᱚ ᱥᱚᱨᱠᱟᱨ ᱠᱚ ᱮᱰ ᱠᱚ ᱮᱢᱚᱜᱼᱟ, ᱮᱰᱵᱷᱮᱴᱟᱭᱤᱡᱢᱮᱱᱴ ᱨᱮᱭᱟᱜ ᱥᱚᱨᱠᱟᱨᱤ ᱮᱰ ᱢᱮᱱᱟᱜᱼᱟ, ᱚᱱᱟ ᱧᱟᱢ ᱞᱮᱱᱠᱷᱟᱱ ᱵᱟᱝ ᱵᱚᱱᱫᱚᱜᱼᱟ᱾ ᱱᱚᱣᱟ ᱞᱤᱧ ᱴᱤᱠᱟᱹᱣ ᱫᱚᱦᱚ ᱟᱠᱟᱫᱼᱟ᱾ ᱟᱫᱚ ᱡᱚᱠᱷᱚᱱ ᱜᱮ DABP ᱧᱟᱢᱚᱜᱼᱟ, ᱯᱨᱤᱱᱴ ᱠᱟᱛᱮ ᱯᱟᱵᱽᱞᱤᱠᱞᱤ ᱵᱟᱡᱟᱨ ᱨᱮ ᱱᱚᱣᱟ ᱫᱚ ᱮᱴᱟᱜ ᱯᱮᱯᱟᱨ ᱞᱮᱠᱟᱜᱮ ᱟᱨᱚ ᱧᱟᱢᱚᱜᱚᱜᱼᱟ᱾ ᱠᱷᱚᱵᱚᱨ ᱠᱟᱜᱚᱡᱽ ᱫᱚ ᱵᱟᱝ ᱵᱚᱱᱫᱚᱜᱼᱟ, ᱱᱚᱣᱟ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱟᱪᱪᱷᱟ, ᱱᱚᱣᱟ ᱚᱜᱚᱥᱴ ᱵᱷᱤᱛᱤᱨ ᱨᱮᱜᱮ ᱧᱟᱢᱚᱜ ᱞᱮᱠᱟ ᱟᱥᱟ ᱵᱩᱡᱷᱟᱹᱜ ᱠᱟᱱᱟ? ᱯᱩᱨᱟᱹ ᱟᱥᱟ ᱢᱮᱱᱟᱜᱼᱟ, ᱪᱷᱩᱴᱟᱹᱣ ᱠᱟᱱᱟᱞᱤᱧ, ᱫᱤᱞᱞᱤ ᱠᱚ ᱪᱟᱞᱟᱣ ᱠᱟᱱᱟ ᱟᱹᱞᱤᱧ ᱨᱮᱱ ᱦᱚᱲ, ᱟᱨ ᱠᱩᱨᱩᱢᱩᱴᱩ ᱨᱮ ᱢᱮᱱᱟᱜ ᱟᱠᱟᱫ ᱞᱤᱧᱟ᱾ ᱟᱪᱪᱷᱟ ᱜᱚᱢᱠᱮ, ᱟᱨ ᱱᱤᱛ ᱫᱚ ᱮᱱᱠᱷᱟᱱ ᱱᱚᱣᱟ ᱡᱟᱦᱟᱸ khoborkagoj.com ᱨᱮᱜᱮ ᱠᱚ ᱧᱮᱞ ᱫᱟᱲᱮᱭᱟᱜᱼᱟ ᱪᱮ ᱪᱮᱫ ᱞᱮᱠᱟ? ᱱᱤᱛᱚᱝ ᱫᱚ khoborkagoj.com ᱨᱮ ᱠᱚ ᱧᱮᱞ ᱫᱟᱲᱮᱭᱟᱜᱼᱟ, ᱠᱷᱚᱵᱚᱨ ᱦᱚᱸᱠᱚ ᱵᱷᱮᱡᱟ ᱫᱟᱲᱮᱭᱟᱜᱼᱟ, ᱟᱨ ᱡᱟᱦᱟᱸ ᱜᱮ ᱯᱷᱳᱴᱳ ᱟᱛᱮ ᱮᱢᱟᱱ ᱟᱛᱮ ᱠᱚ ᱵᱷᱮᱡᱟᱭᱟ, ᱱᱚᱣᱟ ᱠᱷᱚᱵᱚᱨ ᱫᱚ ᱪᱷᱟᱯᱟᱜᱼᱟ, ᱟᱨᱚ ᱚᱱᱟ ᱚᱱᱞᱟᱭᱤᱱ ᱨᱮᱜᱮ ᱠᱚ ᱯᱮᱯᱟᱨ ᱠᱚ ᱧᱮᱞ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱟᱹᱞᱤᱧ ᱥᱟᱞᱟᱜ ᱠᱟᱛᱷᱟᱭᱮᱱᱟ ᱵᱤᱱ ᱥᱚᱢᱚᱭ ᱚᱰᱚᱠ ᱠᱟᱛᱮᱫ᱾ ᱟᱨ ᱱᱮᱦᱚᱨ ᱛᱟᱦᱮᱱ ᱠᱟᱱᱟ ᱱᱚᱣᱟ ᱱᱤᱭᱩᱡᱽ ᱯᱮᱯᱟᱨ ᱵᱚᱱ ᱧᱮᱞ ᱢᱟ ᱟᱨ ᱵᱚ ᱢᱟᱲᱟᱝ ᱥᱮᱫ ᱵᱚ ᱞᱟᱦᱟᱭ ᱢᱟ, ᱪᱮᱫᱟᱜ ᱪᱮ ᱟᱵᱚᱣᱟᱜ ᱯᱨᱚᱛᱷᱚᱢ news paper, daily news paper, ᱡᱟᱦᱟᱸ ᱫᱚ ᱟᱵᱚᱣᱟᱜ ᱚᱞ ᱪᱤᱠᱤ ᱛᱮ ᱚᱰᱚᱠᱚᱜ ᱠᱟᱱᱟ᱾ ᱟᱨ ᱱᱮᱦᱚᱨ ᱛᱟᱦᱮᱱ ᱠᱟᱱᱟ ᱵᱷᱤᱰᱤᱭᱳ ᱵᱤᱥᱛᱤ ᱛᱮ ᱵᱤᱥᱛᱤ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜ ᱢᱟ ᱟᱵᱚᱣᱟᱜ ᱱᱤᱭᱩᱡᱽ ᱯᱮᱯᱟᱨ ᱤᱫᱤ ᱠᱟᱛᱮᱫ ᱟᱨ ᱡᱷᱟᱲᱠᱷᱚᱸᱰ ᱨᱮᱱᱟᱜ ᱥᱛᱷᱤᱛᱤ ᱤᱫᱤ ᱠᱟᱛᱮᱫ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱟᱞᱮ ᱟᱯᱮ ᱠᱚᱣᱟᱜ ᱥᱚᱦᱚᱡᱳᱜᱽ ᱫᱚᱨᱠᱟᱨ ᱠᱟᱱᱟ, ᱡᱟᱦᱟᱸ ᱫᱚ ᱟᱯᱮ ᱡᱩᱫᱤ ᱥᱚᱦᱚᱡᱳᱜᱽ ᱥᱟᱱᱟᱭᱮᱫ ᱯᱮᱭᱟ, ᱮᱱᱠᱷᱟᱱ ᱫᱚ ᱡᱟᱦᱟᱸ ᱧᱮᱞᱚᱜ ᱠᱟᱱ ᱯᱮᱴᱤᱮᱢ ᱱᱚᱢᱵᱚᱨ ᱨᱮ ᱟᱯᱮ ᱟᱞᱮ ᱟᱯᱮᱭᱟᱜ ᱡᱟᱦᱟᱸ ᱛᱤᱱᱟᱹᱜ ᱫᱟᱲᱮ ᱚᱱᱩᱡᱟᱭᱤ ᱟᱞᱮ ᱯᱮ ᱥᱚᱦᱚᱡᱳᱜᱽ ᱫᱟᱲᱮᱭᱟᱞᱮᱭᱟ᱾ ᱛᱚᱵᱮ ᱮᱱᱟᱝ ᱟᱞᱮ ᱠᱟᱹᱢᱤ ᱦᱚᱸ ᱢᱟᱲᱟᱝ ᱥᱮᱫ ᱞᱮ ᱞᱟᱦᱟ ᱫᱟᱲᱮᱭᱟᱜᱼᱟ, ᱪᱤ ᱱᱚᱣᱟ ᱠᱟᱹᱢᱤ ᱞᱟᱹᱜᱤᱫ ᱮᱱᱠᱟᱨᱮᱡᱽ ᱦᱚᱸᱞᱮ ᱧᱟᱢᱟ᱾